ᱟᱠᱟᱥᱵᱟᱱᱤ ᱠᱳᱞᱠᱟᱛᱟ, 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱱᱤᱛᱚᱜ ᱫᱚᱯᱮ ᱟᱸᱡᱚᱢᱟ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱥᱳᱢᱵᱟᱨᱤ ᱢᱩᱨᱢᱩ ᱟᱨ ᱪᱷᱤᱛᱩᱢᱩᱱᱤ ᱥᱚᱨᱮᱱ᱾ ᱟᱸᱡᱚᱢ ᱠᱮᱫ ᱛᱟᱵᱚᱱᱟᱯᱮ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱳᱢᱵᱟᱨᱤ ᱢᱩᱨᱢᱩ ᱟᱨ ᱪᱷᱤᱛᱟᱹᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱞᱳᱠᱥᱚᱵᱷᱟ ᱨᱮ 131 ᱟᱱᱟᱜ ᱥᱚᱝᱵᱤᱫᱷᱟᱱ ᱥᱩᱫᱷᱨᱟᱹᱣ ᱵᱤᱞ 2026, ᱰᱤᱞᱤᱢᱤᱴᱮᱥᱚᱱ ᱵᱤᱞ 2026 ᱟᱨ ᱠᱮᱱᱫᱨᱚ ᱥᱟᱥᱤᱛ ᱚᱧᱪᱚᱞ ᱟᱹᱭᱤᱱ ᱥᱩᱫᱷᱨᱟᱹᱣ ᱵᱤᱞ ᱠᱚ ᱵᱟᱵᱚᱫ ᱛᱮ ᱜᱟᱞᱢᱟᱨᱟᱣ ᱫᱚ ᱱᱤᱛ ᱦᱚᱸ ᱛᱚᱸᱜᱮ ᱢᱮᱱᱟᱜᱼᱟ᱾ ᱚᱱᱟ ᱯᱮᱭᱟ ᱵᱤᱞ ᱨᱮᱭᱟᱜ ᱡᱚᱥ ᱫᱚ ᱦᱩᱭᱩᱜ ᱠᱟᱱᱟ ᱞᱳᱠᱥᱚᱵᱷᱟ ᱟᱨ ᱵᱤᱫᱷᱟᱱ ᱥᱚᱵᱷᱟ ᱠᱚᱨᱮ ᱛᱤᱨᱞᱟᱹ ᱢᱟᱲᱛᱮ ᱠᱚᱣᱟᱜ ᱞᱮᱠᱷᱟ ᱵᱟᱲᱦᱟᱣ ᱠᱟᱜ᱾ 106 ᱟᱱᱟᱜ ᱥᱚᱝᱵᱤᱫᱷᱟᱱ ᱥᱩᱫᱷᱨᱟᱹᱣ ᱟᱹᱭᱤᱱ 2023 ᱱᱟᱨᱤ ᱥᱚᱠᱛᱤ ᱵᱚᱱᱫᱚᱱ ᱚᱫᱷᱤᱱᱤᱭᱚᱢ ᱫᱚ ᱦᱚᱞᱟ ᱠᱷᱚᱱ ᱜᱮ ᱠᱟᱹᱢᱤ ᱨᱮ ᱡᱚᱣᱟᱣ ᱮᱱᱟ᱾ ᱛᱤᱨᱞᱟᱹ ᱠᱚᱣᱟᱜ ᱵᱟᱨᱟᱵᱟᱨᱤ ᱟᱹᱭᱫᱟᱹᱨ ᱞᱤᱪᱤᱛ ᱠᱟᱜ ᱞᱟᱹᱜᱤᱫ ᱛᱮᱜᱮ 2023 ᱥᱟᱹᱦᱤᱛ ᱨᱮ ᱫᱚᱨᱵᱟᱨ ᱢᱮᱱᱮᱠ ᱥᱚᱝᱥᱚᱫ ᱫᱚ ᱚᱱᱟ ᱱᱟᱜᱟᱢᱤᱭᱟᱹ ᱟᱹᱭᱤᱱ ᱫᱚᱠᱚ ᱯᱟᱥ ᱞᱮᱫ ᱛᱟᱦᱮᱸᱫ᱾ ᱦᱚᱞᱟ ᱠᱷᱚᱱ ᱚᱱᱟ ᱟᱹᱭᱤᱱ ᱠᱟᱹᱢᱤ ᱨᱮ ᱡᱚᱣᱟᱣ ᱮᱱ ᱠᱷᱟᱹᱛᱤᱨ ᱛᱮ ᱞᱳᱠᱥᱚᱵᱷᱟ ᱟᱨ ᱵᱤᱫᱷᱟᱱ ᱥᱚᱵᱷᱟ ᱜᱷᱟᱞᱚᱪ ᱡᱷᱚᱛᱚᱢ ᱟᱹᱭᱤᱱ ᱥᱚᱵᱷᱟ ᱨᱮ ᱛᱤᱨᱞᱟᱹ ᱠᱚ ᱞᱟᱹᱜᱤᱫ ᱛᱮ ᱯᱮ ᱦᱟᱹᱴᱤᱧ ᱨᱮᱭᱟᱜ ᱢᱤᱫ ᱦᱟᱹᱴᱤᱧ ᱴᱷᱟᱶ ᱫᱚ ᱨᱟᱠᱷᱟ ᱫᱚᱦᱚ ᱛᱟᱦᱮᱸᱭᱮᱱᱟ᱾ ᱯᱮᱨᱮᱡ ᱯᱩᱨᱟᱹᱱᱟᱱ ᱵᱷᱟᱨᱚᱛ ᱨᱮᱭᱟᱜ ᱢᱩᱲ ᱵᱷᱤᱛ ᱜᱮ ᱛᱤᱨᱞᱟᱹ ᱫᱟᱲᱮ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭ ᱞᱟᱹᱭ ᱟᱠᱟᱫᱼᱟ᱾ ᱢᱟᱹᱭ ᱵᱤᱴᱤ ᱟᱨ ᱟᱭᱳ ᱠᱚᱜᱮ ᱟᱠᱚᱣᱟᱜ ᱥᱮᱵᱟ ᱥᱟᱶᱛᱮ ᱠᱤᱨᱭᱟᱹ ᱛᱟᱞᱟᱛᱮ ᱵᱷᱟᱨᱚᱛ ᱫᱤᱥᱚᱢ ᱨᱮᱭᱟᱜ ᱜᱚᱨᱚᱵ ᱠᱚ ᱵᱟᱲᱦᱟᱣ ᱤᱫᱤᱭᱮᱫᱼᱟ ᱢᱮᱱᱛᱮ ᱦᱚᱸ ᱢᱟᱱᱚᱛᱟᱱ ᱢᱳᱫᱤ ᱫᱚ ᱢᱤᱫ ᱥᱳᱥᱟᱞ ᱢᱤᱰᱤᱭᱟ ᱯᱳᱥᱴ ᱨᱮ ᱞᱟᱹᱭ ᱛᱚᱨᱟ ᱟᱠᱟᱫᱼᱟ᱾ ᱱᱟᱜᱟᱢᱤᱭᱟᱹ ᱵᱤᱞ ᱩᱱᱟᱹᱜ ᱥᱮᱨᱢᱟ ᱛᱟᱭᱚᱢ ᱯᱟᱥ ᱮᱱᱟ, ᱚᱱᱟᱜᱮ ᱢᱟᱨᱟᱝ ᱠᱟᱛᱷᱟ ᱠᱟᱱᱟ᱾ ᱚᱱᱟ ᱵᱤᱞ ᱱᱤᱭᱟᱹ ᱵᱤᱨᱳᱫᱷᱤ ᱨᱟᱡᱽᱟᱹᱨᱤ ᱫᱚᱞ ᱠᱚᱣᱟᱜ ᱨᱟᱡᱽᱱᱤᱛᱤ ᱠᱚᱨᱟᱣ ᱩᱪᱤᱛ ᱵᱟᱝ ᱠᱟᱱᱟ ᱢᱮᱱᱛᱮ ᱢᱟᱱᱚᱛᱟᱱ ᱠᱤᱨᱮᱱ ᱨᱤᱡᱤᱡᱩ ᱫᱚᱭ ᱞᱟᱹᱭ ᱟᱠᱟᱫᱼᱟ᱾ ᱯᱚᱪᱷᱤᱢ ᱵᱟᱝᱞᱟ ᱯᱚᱱᱚᱛ ᱨᱮᱭᱟᱜ ᱫᱟᱨᱟᱭ ᱠᱟᱱ ᱵᱤᱫᱷᱟᱱ ᱥᱚᱵᱷᱟ ᱵᱟᱪᱷᱱᱟᱣ ᱫᱤᱥᱟᱹ ᱯᱨᱚᱪᱟᱨ ᱠᱟᱹᱢᱤ ᱫᱚ ᱟᱹᱰᱤ ᱡᱳᱨᱥᱳᱨ ᱦᱩᱭᱩᱜ ᱠᱟᱱᱟ᱾ ᱵᱤᱡᱮᱯᱤ ᱞᱤᱰᱟᱨ ᱟᱨ ᱢᱚᱦᱟᱨᱟᱥᱴᱨᱚ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱫᱮᱵᱮᱱᱫᱨᱚ ᱯᱷᱚᱲᱚᱱᱵᱤᱥ ᱫᱚ ᱛᱮᱦᱮᱧ ᱜᱮ ᱯᱚᱱᱚᱛ ᱛᱮᱭ ᱥᱮᱴᱮᱨᱮᱱᱟ᱾ ᱟᱥᱟᱢ ᱯᱚᱱᱚᱛ ᱨᱤᱱᱤᱡ ᱢᱩᱠᱷᱭᱚᱢᱚᱱᱛᱨᱤ ᱟᱨ ᱵᱤᱡᱮᱯᱤ ᱞᱤᱰᱟᱨ ᱢᱟᱱᱚᱛᱟᱱ ᱦᱮᱢᱚᱱᱛᱚ ᱵᱤᱥᱣᱚ ᱥᱚᱨᱢᱟ ᱫᱚ ᱛᱮᱦᱮᱧ ᱩᱛᱛᱚᱨ ᱫᱤᱱᱟᱡᱽᱯᱩᱨ ᱨᱮᱭᱟᱜ ᱦᱮᱢᱛᱟᱵᱟᱫᱽ ᱨᱮ ᱥᱟᱯᱲᱟᱣ ᱞᱮᱱ ᱢᱤᱫ ᱫᱤᱥᱩᱣᱟᱹ ᱡᱚᱢᱮᱞᱟᱭ ᱨᱮ ᱥᱮᱞᱮᱫ ᱞᱮᱱᱟ᱾ ᱢᱟᱱᱚᱛᱟᱱ ᱥᱩᱵᱮᱱᱫᱩ ᱚᱫᱷᱤᱠᱟᱨᱤ ᱦᱚᱸ ᱯᱩᱨᱩᱞᱤᱭᱟ ᱨᱮᱭᱟᱜ ᱢᱤᱫ ᱫᱤᱥᱩᱣᱟᱹ ᱡᱚᱢᱮᱞᱟᱭ ᱨᱮ ᱥᱮᱞᱮᱫ ᱠᱟᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱨ ᱛᱨᱤᱱᱚᱢᱩᱞ ᱠᱚᱝᱜᱨᱮᱥ ᱫᱚ ᱥᱚᱜ ᱥᱮᱴᱮᱡ ᱠᱮᱫ ᱠᱤᱱᱟ᱾ ᱱᱚᱛᱮ ᱛᱨᱤᱱᱚᱢᱩᱞ ᱠᱚᱝᱜᱨᱮᱥ ᱞᱤᱰᱟᱨ ᱟᱨ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱦᱚᱸ ᱛᱮᱦᱮᱧ ᱠᱳᱪᱵᱤᱦᱟᱨ ᱨᱮ ᱫᱚᱞ ᱨᱤᱱ ᱨᱟᱹᱥᱤᱭᱟᱹ ᱠᱚᱣᱟᱜ ᱥᱟᱯᱚᱴ ᱛᱮ ᱥᱟᱯᱲᱟᱣ ᱞᱮᱱ ᱢᱤᱫ ᱫᱤᱥᱩᱣᱟᱹ ᱡᱚᱢᱮᱞᱟᱭ ᱨᱮ ᱥᱮᱞᱮᱫ ᱞᱮᱱᱟ᱾ ᱫᱩᱨᱜᱟᱯᱩᱨ ᱯᱚᱪᱷᱤᱢ ᱵᱤᱫᱷᱟᱱ ᱥᱚᱵᱷᱟ ᱨᱮᱭᱟᱜ ᱨᱳᱰ ᱥᱳ ᱨᱮᱦᱚᱸ ᱩᱱᱤ ᱫᱚᱭ ᱥᱮᱞᱮᱫ ᱞᱮᱱᱟ᱾ ᱢᱟᱱᱚᱛᱟᱱ ᱚᱵᱷᱤᱥᱮᱠ ᱵᱚᱱᱫᱳᱯᱟᱫᱽᱫᱷᱟᱭ ᱦᱚᱸ ᱛᱮᱦᱮᱧ ᱥᱚᱵᱚᱝ ᱨᱮ ᱥᱟᱯᱲᱟᱣ ᱞᱮᱱ ᱢᱤᱫ ᱫᱤᱥᱩᱣᱟᱹ ᱡᱚᱢᱮᱞᱟᱭ ᱨᱮ ᱥᱮᱞᱮᱫ ᱠᱟᱛᱮ ᱞᱮᱠᱪᱟᱨ ᱟᱠᱟᱫᱼᱟ᱾ ᱱᱚᱛᱮ ᱥᱤᱯᱤᱟᱭᱮᱢ ᱯᱚᱱᱚᱛ ᱥᱩᱛᱨᱮᱛ ᱢᱟᱱᱚᱛᱟᱱ ᱢᱚᱦᱚᱢᱢᱚᱫᱽ ᱥᱮᱞᱤᱢ ᱦᱚᱸ ᱛᱮᱦᱮᱧ ᱫᱟᱨᱡᱤᱞᱤᱝ ᱨᱮ ᱟᱠᱚᱨᱮᱱ ᱨᱟᱹᱥᱤᱭᱟᱹ ᱠᱚᱣᱟᱜ ᱥᱟᱯᱚᱴ ᱛᱮ ᱠᱟᱹᱢᱤ ᱦᱚᱨᱟ ᱨᱮᱭ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱠᱚᱝᱜᱨᱮᱥ, ISF ᱜᱷᱟᱞᱚ ᱮᱴᱟᱜ ᱨᱟᱡᱽᱟᱹᱨᱤ ᱫᱚᱞ ᱠᱚᱦᱚᱸ ᱯᱨᱚᱪᱟᱨ ᱠᱟᱹᱢᱤ ᱨᱮᱠᱚ ᱥᱮᱞᱮᱫ ᱟᱠᱟᱱ ᱨᱮᱭᱟᱜ ᱠᱷᱚᱵᱚᱨ ᱧᱟᱢᱚᱜ ᱠᱟᱱᱟ᱾ ᱨᱟᱡᱽᱡᱚᱥᱚᱵᱷᱟ ᱨᱤᱱᱤᱡ ᱰᱮᱯᱩᱴᱤ ᱪᱮᱭᱟᱨᱢᱮᱱ ᱞᱮᱠᱟᱛᱮ ᱢᱟᱱᱚᱛᱟᱱ ᱦᱚᱨᱤᱵᱚᱝᱥ ᱱᱟᱨᱟᱭᱚᱱ ᱥᱤᱝ ᱫᱚ ᱞᱮᱛᱟᱲ ᱯᱮ ᱫᱷᱟᱣ ᱮ ᱵᱟᱪᱷᱱᱟᱣ ᱮᱱᱟ᱾ ᱠᱮᱱᱫᱨᱤᱭᱚ ᱢᱚᱱᱛᱨᱤ ᱢᱟᱱᱚᱛᱟᱱ JP Nadda ᱫᱚ ᱨᱟᱡᱽᱡᱚᱥᱚᱵᱷᱟ ᱨᱤᱱᱤᱡ ᱪᱮᱭᱟᱨᱢᱮᱱ ᱦᱩᱫᱟᱹ ᱨᱮ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩᱣᱟᱜ ᱵᱟᱪᱷᱱᱟᱣ ᱞᱮᱠᱟᱛᱮ ᱢᱟᱱᱚᱛᱟᱱ ᱦᱚᱨᱤᱵᱚᱝᱥᱚ ᱱᱟᱨᱟᱭᱚᱱ ᱥᱤᱝ ᱟᱜ ᱧᱩᱛᱩᱢ ᱫᱚᱭ ᱯᱨᱚᱥᱛᱟᱵ ᱠᱮᱫᱼᱟ᱾ ᱚᱱᱟ ᱯᱨᱚᱥᱛᱟᱵ ᱫᱚᱭ ᱥᱟᱯᱳᱨᱴ ᱠᱮᱫᱼᱟ BJP ᱨᱤᱱᱤᱡ MP ᱢᱟᱱᱚᱛᱟᱱ ᱯᱷᱮᱝᱜᱚᱝ ᱠᱚᱱᱤᱭᱟ, ᱠᱮᱱᱫᱨᱤᱭᱚ ᱢᱚᱱᱛᱨᱤ ᱢᱟᱱᱚᱛᱟᱱ ᱱᱤᱨᱢᱚᱞᱟ ᱥᱤᱛᱟᱨᱚᱢᱚᱱ, ᱢᱟᱱᱚᱛᱟᱱ ᱡᱚᱭᱚᱱᱛᱚ ᱪᱳᱣᱫᱷᱩᱨᱤ ᱜᱷᱟᱞᱚ BJP ᱯᱟᱨᱥᱮᱛ ᱟᱨ ᱨᱟᱡᱽᱡᱚᱥᱚᱵᱷᱟ ᱨᱤᱱᱤᱡ MP ᱢᱟᱱᱚᱛᱟᱱ ᱱᱤᱛᱤᱱ ᱱᱚᱵᱤᱱ, JDU ᱨᱤᱱᱤᱡ MP ᱢᱟᱱᱚᱛᱟᱱ ᱥᱚᱧᱡᱚᱭ ᱠᱩᱢᱟᱨ ᱡᱷᱟ ᱮᱢᱟᱱ ᱦᱚᱸ ᱨᱟᱡᱽᱡᱚᱥᱚᱵᱷᱟ ᱨᱮᱭᱟᱜ ᱰᱮᱯᱩᱴᱤ ᱪᱮᱭᱟᱨᱢᱮᱱ ᱦᱩᱫᱟᱹ ᱨᱮ ᱢᱟᱱᱚᱛᱟᱱ ᱦᱚᱨᱤᱵᱚᱝᱥᱚ ᱱᱟᱨᱟᱭᱚᱱ ᱥᱤᱝ ᱟᱜ ᱧᱩᱛᱩᱢ ᱫᱚᱠᱚ ᱯᱨᱚᱥᱛᱟᱵ ᱞᱮᱫ ᱛᱟᱦᱮᱸᱫ᱾ ᱥᱚᱦᱚᱫ ᱫᱤᱥᱚᱢ ᱜᱚᱢᱠᱮ ᱢᱟᱱᱚᱛᱟᱱ CP Radhakrishnan ᱫᱚ ᱵᱟᱨ ᱢᱟᱦᱟᱨᱤ ᱥᱟᱸᱜᱷᱟᱨ ᱨᱮ ᱫᱟᱨᱟᱭ ᱠᱟᱱ 19 ᱮᱯᱨᱤᱞ ᱦᱤᱞᱚᱜ ᱥᱨᱤᱞᱚᱝᱠᱟ ᱫᱤᱥᱚᱢ ᱮ ᱢᱚᱦᱰᱟᱜᱼᱟ᱾ ᱥᱚᱦᱚᱫ ᱫᱤᱥᱚᱢ ᱜᱚᱢᱠᱮ ᱞᱮᱠᱟᱛᱮ ᱢᱟᱱᱚᱛᱟᱱ CP Radhakrishnan ᱟᱜ ᱫᱚ ᱚᱱᱟᱜᱮ ᱯᱳᱭᱞᱳ ᱥᱨᱤᱞᱚᱝᱠᱟ ᱫᱤᱥᱚᱢ ᱥᱟᱸᱜᱷᱟᱨ ᱠᱟᱱ ᱛᱟᱭᱟ᱾ ᱥᱟᱸᱜᱷᱟᱨ ᱚᱠᱛᱮ ᱢᱟᱱᱚᱛᱟᱱ ᱨᱟᱫᱷᱟᱠᱨᱤᱥᱱᱟᱱ ᱫᱚ ᱚᱱᱟ ᱫᱤᱥᱚᱢ ᱨᱤᱱᱤᱡ ᱫᱤᱥᱚᱢ ᱜᱚᱢᱠᱮ ᱚᱱᱩᱨᱟ ᱠᱩᱢᱟᱨᱟ ᱫᱤᱥᱟᱱᱟᱭᱚᱠ ᱥᱟᱞᱟᱜ ᱮ ᱧᱟᱯᱟᱢᱟ᱾ ᱚᱱᱟ ᱵᱮᱜᱚᱨ ᱦᱚᱸ ᱩᱱᱤ ᱫᱚ ᱚᱸᱰᱮᱱᱤᱡ ᱢᱟᱨᱟᱝ ᱢᱚᱱᱛᱨᱤ ᱰᱚᱠᱴᱚᱨ ᱦᱟᱨᱤᱱᱤ ᱟᱢᱟᱨᱟᱥᱩᱨᱟᱭᱟ ᱥᱟᱞᱟᱜ ᱦᱚᱸᱭ ᱧᱟᱯᱟᱢ ᱛᱚᱨᱟᱜᱼᱟ᱾ ᱚᱸᱰᱮ ᱜᱤᱨᱟᱹᱵᱟᱥ ᱠᱟᱛᱮ ᱢᱮᱱᱟᱜ ᱠᱚ ᱵᱷᱟᱨᱚᱛᱤᱭᱚ ᱠᱚ ᱥᱟᱞᱟᱜ ᱦᱚᱸ ᱩᱱᱤ ᱫᱚᱭ ᱜᱟᱞᱢᱟᱨᱟᱣᱟ᱾ ᱵᱷᱟᱨᱚᱛᱟᱜ ᱵᱷᱤᱥᱚᱱ ᱢᱚᱦᱟᱥᱟᱜᱚᱨ ᱠᱟᱹᱢᱤ ᱦᱚᱨᱟ ᱨᱮ ᱥᱨᱤᱞᱚᱝᱠᱟ ᱫᱤᱥᱚᱢ ᱨᱮᱭᱟᱜ ᱦᱚᱸ ᱟᱹᱰᱤ ᱧᱩᱢᱟᱱᱟᱜ ᱥᱮᱱᱮᱞᱮᱫ ᱢᱮᱱᱟᱜᱼᱟ ᱢᱮᱱᱛᱮ ᱦᱚᱸ ᱢᱟᱱᱚᱛᱟᱱ ᱨᱟᱫᱷᱟᱠᱨᱤᱥᱱᱚᱱ ᱫᱚᱭ ᱞᱟᱹᱭ ᱟᱠᱟᱫᱼᱟ᱾ ᱢᱟᱱᱚᱛᱟᱱ CP Radhakrishnan ᱟᱜ ᱚᱱᱟ ᱥᱟᱸᱜᱷᱟᱨ ᱫᱚ ᱵᱟᱱᱟᱨ ᱫᱤᱥᱚᱢ ᱢᱩᱫᱽ ᱨᱮᱭᱟᱜ ᱥᱟᱹᱜᱟᱹᱭ ᱟᱨᱦᱚᱸᱭ ᱜᱟᱹᱦᱤᱨ ᱜᱟᱹᱰᱭᱟᱹᱣᱟ᱾ ᱛᱮᱦᱮᱧ ᱵᱷᱟᱨᱚᱛ ᱨᱤᱱᱤᱡ ᱢᱟᱨᱮᱱ ᱫᱤᱥᱚᱢ ᱜᱚᱢᱠᱮ ᱢᱟᱱᱚᱛᱟᱱ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱ ᱟᱜ ᱜᱩᱨ ᱢᱟᱦᱟ ᱨᱮ ᱥᱚᱦᱚᱫ ᱫᱤᱥᱚᱢ ᱜᱚᱢᱠᱮ ᱢᱟᱱᱚᱛᱟᱱ CP Radhakrishnan ᱫᱚ ᱜᱟᱹᱦᱤᱨ ᱢᱟᱹᱱ ᱢᱟᱱᱚᱛ ᱮ ᱥᱚᱫᱚᱨ ᱠᱮᱫᱼᱟ᱾ ᱢᱟᱱᱚᱛᱟᱱ ᱥᱚᱦᱚᱫ ᱫᱤᱥᱚᱢ ᱜᱚᱢᱠᱮ ᱫᱚ ᱥᱳᱥᱟᱞ ᱢᱤᱰᱤᱭᱟ ᱨᱮᱭ ᱞᱟᱹᱭ ᱟᱠᱟᱫᱼᱟ ᱡᱮ ᱢᱟᱱᱚᱛᱟᱱ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱ ᱫᱚ ᱢᱤᱫ ᱧᱩᱢᱟᱱ ᱢᱟᱪᱮᱫ ᱟᱨ ᱫᱟᱨᱥᱚᱱᱤᱠ ᱮ ᱛᱟᱦᱮᱸ ᱠᱟᱱᱟ᱾ ᱫᱤᱥᱚᱢ ᱥᱮᱵᱟ ᱨᱮ ᱢᱟᱱᱚᱛᱟᱱ ᱰᱚᱠᱴᱚᱨ ᱥᱚᱨᱵᱚᱯᱚᱞᱞᱤ ᱨᱟᱫᱷᱟᱠᱨᱤᱥᱱᱟᱱ ᱟᱜ ᱮᱱᱮᱢ ᱫᱚ ᱛᱤᱥ ᱦᱚᱸ ᱵᱟᱝ ᱦᱤᱲᱤᱧᱚᱜᱼᱟ ᱢᱮᱱᱛᱮ ᱢᱟᱱᱚᱛᱟᱱ ᱥᱚᱦᱚᱫ ᱫᱤᱥᱚᱢ ᱜᱚᱢᱠᱮ ᱫᱚᱭ ᱞᱟᱹᱭ ᱛᱚᱨᱟ ᱟᱠᱟᱫᱼᱟ᱾ ᱛᱮᱦᱮᱧ ᱫᱚ ᱢᱟᱨᱮᱱ ᱢᱟᱨᱟᱝ ᱢᱚᱱᱛᱨᱤ ᱢᱟᱱᱚᱛᱟᱱ ᱪᱚᱱᱫᱨᱚᱥᱮᱠᱷᱚᱨᱟᱜ ᱡᱟᱱᱟᱢ ᱢᱟᱦᱟ ᱦᱚᱸ ᱠᱟᱱᱟ᱾ ᱩᱱᱤᱭᱟᱜ ᱡᱟᱱᱟᱢ ᱢᱟᱦᱟ ᱨᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱚᱦᱚᱫ ᱫᱤᱥᱚᱢ ᱜᱚᱢᱠᱮ ᱢᱟᱱᱚᱛᱟᱱ CP Radhakrishnan ᱛᱟᱹᱠᱤᱱ ᱫᱚ ᱜᱟᱹᱦᱤᱨ ᱢᱟᱹᱱ ᱢᱟᱱᱚᱛ ᱠᱤᱱ ᱥᱚᱫᱚᱨ ᱟᱠᱟᱫᱼᱟ᱾ ᱢᱟᱱᱚᱛᱟᱱ ᱪᱚᱱᱫᱨᱚᱥᱮᱠᱷᱚᱨ ᱫᱚ ᱢᱤᱫ ᱦᱚᱲ ᱥᱟᱹᱨᱤ ᱩᱛᱟᱹᱨᱤᱡ ᱡᱚᱱᱚᱱᱮᱛᱟᱭ ᱛᱟᱦᱮᱸ ᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱥᱳᱥᱟᱞ ᱢᱤᱰᱤᱭᱟ ᱨᱮᱭ ᱞᱟᱹᱭ ᱟᱠᱟᱫᱼᱟ᱾ 20 ᱳᱵᱷᱟᱨ ᱨᱮᱭᱟᱜ ᱴᱤ20 ᱠᱨᱤᱠᱮᱴ ᱠᱷᱮᱞᱳᱰ ᱨᱮᱭᱟᱜ ᱥᱤᱨᱤᱡᱽ ᱨᱮ ᱵᱷᱟᱨᱚᱛ ᱨᱤᱱ ᱛᱤᱨᱞᱟᱹ ᱠᱨᱤᱠᱮᱴ ᱫᱚᱞ ᱫᱚ ᱛᱮᱦᱮᱧ ᱰᱟᱨᱵᱟᱱ ᱨᱮ ᱥᱟᱣᱩᱛᱷ ᱟᱯᱷᱨᱤᱠᱟ ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ᱠᱷᱮᱞᱳᱰ ᱫᱚ ᱮᱛᱚᱦᱚᱵᱚᱜᱼᱟ ᱵᱷᱟᱨᱚᱛ ᱨᱮᱭᱟᱜ ᱚᱠᱛᱚ ᱚᱱᱩᱥᱟᱨ ᱧᱤᱫᱟᱹ 9 ᱴᱟᱲᱟᱝ 30 ᱴᱤᱲᱤᱡ ᱚᱠᱛᱮ᱾ ᱢᱚᱬᱮ ᱜᱚᱴᱟᱝ ᱠᱷᱮᱞᱳᱰ ᱨᱮᱭᱟᱜ ᱥᱤᱨᱤᱡᱽ ᱨᱮ ᱫᱚᱥᱟᱨ ᱠᱷᱮᱞᱳᱰ ᱫᱚ ᱫᱟᱨᱟᱭ ᱠᱟᱱ ᱥᱤᱸᱜᱮ ᱢᱟᱦᱟ ᱦᱤᱞᱳᱜ ᱰᱟᱨᱵᱟᱱ ᱨᱮᱜᱮ ᱦᱩᱭᱩᱜᱼᱟ᱾ ᱛᱮᱥᱟᱨ ᱠᱷᱮᱞᱳᱰ ᱫᱚ 22 ᱮᱯᱨᱤᱞ ᱦᱤᱞᱳᱜ, ᱯᱩᱱᱟᱜ ᱠᱷᱮᱞᱳᱰ ᱫᱚ 25 ᱮᱯᱨᱤᱞ ᱦᱤᱞᱳᱜ ᱡᱳᱦᱟᱱᱮᱥᱵᱟᱨᱜᱽ ᱨᱮ ᱟᱨ ᱢᱚᱬᱮᱭᱟᱱᱟᱜ ᱠᱷᱮᱞᱳᱰ ᱫᱚ ᱫᱟᱨᱟᱭ ᱠᱟᱱ 27 ᱮᱯᱨᱤᱞ ᱦᱤᱞᱳᱜ ᱩᱭᱞᱤᱢᱳᱨ ᱯᱟᱨᱠ ᱠᱷᱮᱞᱳᱰ ᱰᱟᱹᱦᱤ ᱨᱮ ᱦᱩᱭᱩᱜᱼᱟ᱾ ᱫᱟᱨᱟᱭ ᱠᱟᱱ ᱟᱭᱥᱤᱥᱤ ᱛᱤᱨᱞᱟᱹ ᱴᱤ20 ᱠᱨᱤᱠᱮᱴ ᱡᱮᱜᱮᱛ ᱠᱟᱯ ᱢᱟᱲᱟᱝ ᱵᱷᱟᱨᱚᱛ ᱟᱨ ᱫᱚᱠᱷᱤᱱ ᱟᱯᱷᱨᱤᱠᱟ ᱵᱟᱱᱟᱨ ᱫᱤᱥᱚᱢ ᱴᱷᱮᱱ ᱜᱮ ᱚᱱᱟ ᱥᱤᱨᱤᱡᱽ ᱫᱚ ᱟᱹᱰᱤ ᱧᱩᱢᱟᱱᱟᱜ ᱠᱟᱱᱟ ᱢᱮᱱᱛᱮ ᱢᱚᱱᱮᱜ ᱠᱟᱱᱟ᱾ 20 ᱳᱵᱷᱟᱨ ᱨᱮᱭᱟᱜ ᱟᱭᱯᱤᱮᱞ ᱴᱤ20 ᱠᱨᱤᱠᱮᱴ ᱨᱮ ᱛᱮᱦᱮᱧ ᱫᱚ ᱠᱳᱞᱠᱟᱛᱟ ᱱᱟᱭᱤᱴ ᱨᱟᱭᱰᱟᱨᱥ ᱟᱨ ᱜᱩᱡᱽᱨᱟᱴ ᱴᱟᱭᱴᱟᱱᱥ ᱠᱤᱱ ᱥᱟᱢᱟᱝ ᱫᱟᱯᱨᱟᱢᱚᱜᱼᱟ᱾ ᱟᱦᱢᱮᱫᱟᱵᱟᱫᱽ ᱨᱮᱭᱟᱜ ᱱᱚᱨᱮᱱᱫᱨᱚ ᱢᱳᱫᱤ ᱥᱴᱮᱰᱤᱭᱟᱢ ᱨᱮ ᱠᱷᱮᱞᱳᱰ ᱫᱚ ᱥᱤᱸᱜᱟᱹᱲ 7 ᱴᱟᱲᱟᱝ 30 ᱴᱤᱲᱤᱡ ᱚᱠᱛᱮ ᱮᱛᱚᱦᱚᱵᱚᱜᱼᱟ᱾ ᱦᱚᱞᱟᱱᱚᱜ ᱦᱩᱭᱮᱱ ᱠᱷᱮᱞᱳᱰ ᱨᱮ ᱯᱟᱧᱡᱟᱵᱽ ᱠᱤᱝᱥ ᱫᱚ ᱢᱩᱢᱵᱟᱭ ᱤᱱᱰᱤᱭᱟᱱᱥ ᱵᱤᱨᱩᱫᱽ ᱨᱮ 7 ᱩᱭᱠᱮᱴ ᱛᱮᱠᱚ ᱡᱤᱛᱠᱟᱹᱨ ᱮᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱦᱚᱲ ᱦᱚᱯᱚᱱᱟᱜ ᱜᱚᱱᱚᱝᱟᱱ ᱢᱟᱨᱮ ᱫᱩᱨᱤᱵ ᱠᱚ ᱨᱟᱠᱷᱟ ᱫᱚᱦᱚ, ᱱᱚᱣᱟ ᱥᱟᱛᱟᱢ ᱵᱟᱵᱚᱛ ᱛᱮ ᱜᱟᱞᱢᱟᱨᱟᱣ ᱨᱮᱭᱟᱜ ᱫᱚᱥᱟᱨ ᱦᱟᱹᱴᱤᱧ᱾ ᱜᱟᱞᱢᱟᱨᱟᱣ ᱨᱮ ᱥᱮᱞᱮᱫ ᱟᱠᱟᱱᱟ ᱠᱚ ᱡᱚᱢᱟᱫᱟᱨ ᱠᱤᱥᱠᱩ, ᱯᱟᱸᱪᱩ ᱜᱳᱯᱟᱞ ᱦᱮᱢᱵᱽᱨᱚᱢ ᱟᱨ ᱪᱚᱱᱫᱽᱨᱚ ᱢᱳᱦᱚᱱ ᱢᱟᱱᱰᱤ᱾ ᱦᱚᱲ ᱦᱚᱯᱚᱱᱟᱜ ᱜᱚᱱᱚᱝᱟᱱ ᱢᱟᱨᱮᱱ ᱫᱩᱨᱤᱵᱽ ᱠᱚ ᱨᱟᱠᱷᱟ ᱫᱚᱦᱚ ᱵᱟᱵᱚᱛ ᱜᱟᱞᱢᱟᱨᱟᱣ ᱞᱟᱹᱜᱤᱫ ᱫᱚᱥᱟᱨ ᱦᱟᱹᱴᱤᱧ ᱨᱮ ᱟᱨᱚ ᱥᱮᱴᱮᱨ ᱢᱮᱱᱟᱜ ᱠᱤᱱᱟ ᱢᱟᱪᱮᱛ ᱜᱚᱢᱠᱮ ᱯᱟᱸᱪᱩ ᱜᱳᱯᱟᱞ ᱦᱮᱢᱵᱽᱨᱚᱢ ᱟᱨ ᱚᱱᱚᱞᱤᱭᱟᱹ ᱡᱚᱢᱟᱫᱟᱨ ᱠᱤᱥᱠᱩ᱾ ᱢᱟ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ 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 ᱛᱚ ᱫᱚᱥᱟᱨ ᱦᱟᱹᱴᱤᱧ ᱨᱮᱵᱚᱱ ᱜᱟᱞᱚᱪᱟ ᱡᱮ ᱱᱚᱜᱼᱚᱭ ᱡᱮ ᱦᱚᱲ ᱦᱚᱯᱚᱱᱟᱜ ᱢᱟᱨᱮ ᱫᱩᱨᱤᱵᱽ ᱠᱚ ᱢᱮᱱᱟᱜ ᱫᱚ, ᱚᱱᱟ ᱢᱟᱨᱮ ᱫᱩᱨᱤᱵᱽ ᱨᱟᱠᱷᱟ ᱫᱚᱦᱚ ᱨᱮᱭᱟᱜ ᱛᱤᱱᱟᱹᱜ ᱞᱟᱹᱠᱛᱤ ᱢᱮᱱᱟᱜ ᱛᱟᱵᱚᱱᱟ? ᱟᱹᱰᱤ ᱫᱟᱢᱟᱱᱟᱜ ᱠᱩᱠᱞᱤ ᱠᱟᱱᱟ᱾ ᱦᱚᱲ ᱦᱚᱯᱚᱱᱟᱜ ᱱᱚᱜᱼᱚᱭ ᱡᱮ ᱟᱵᱚ ᱱᱟᱜᱟᱢ ᱢᱮᱱᱟᱜ ᱛᱟᱵᱚᱱᱟ, ᱥᱮᱨᱣᱟ ᱢᱮᱱᱟᱜ ᱛᱟᱵᱚᱱᱟ, ᱱᱚᱜᱼᱚᱭ ᱡᱮ ᱟᱹᱨᱤᱪᱟᱹᱞᱤ, ᱞᱟᱠᱪᱟᱨ, ᱥᱮ ᱦᱟᱯᱮᱱ ᱫᱤᱱ ᱨᱮ ᱡᱮᱱᱚ ᱯᱚᱯᱚᱝᱲᱟ ᱠᱚ ᱡᱟᱦᱟᱸᱭ ᱠᱚ ᱢᱮᱱᱟᱜ ᱠᱚ ᱛᱟᱵᱚᱱᱟ, ᱦᱤᱡᱩᱜ ᱠᱟᱱᱟ ᱠᱚ, ᱩᱱᱠᱩ ᱡᱩᱫᱤ ᱱᱚᱜᱼᱚ ᱱᱚᱣᱟ ᱠᱚ ᱥᱟᱞᱟᱜ ᱵᱟᱠᱚ ᱩᱯᱨᱩᱢᱚᱜᱼᱟ, ᱛᱟᱦᱞᱮ ᱟᱹᱰᱤ ᱢᱟᱨᱟᱝ ᱢᱤᱫᱴᱮᱱ, ᱢᱟᱱᱮ, ᱠᱷᱚᱛᱤ ᱦᱩᱭᱩᱜᱼᱟ ᱢᱤᱫᱴᱮᱱ ᱡᱟᱹᱛᱟᱜ, ᱥᱟᱱᱛᱟᱲᱟᱜ᱾ ᱛᱚ ᱚᱱᱟ ᱞᱟᱹᱜᱤᱫ ᱜᱮ ᱱᱚᱝᱠᱟᱱᱟᱜ ᱢᱤᱫᱴᱮᱱ ᱢᱟᱨᱮᱱ ᱫᱩᱨᱤᱵᱽ ᱠᱚ ᱡᱟᱦᱟᱸ ᱠᱚ ᱢᱮᱱᱟᱜᱼᱟ, ᱚᱱᱟ ᱠᱚᱫᱚ ᱨᱟᱠᱷᱟ ᱫᱚᱦᱚ ᱨᱮᱱᱟᱜ ᱞᱟᱹᱠᱛᱤ ᱢᱮᱱᱟᱜᱼᱟ᱾ ᱠᱤᱥᱠᱩ ᱜᱚᱢᱠᱮ, ᱟᱢᱟᱜ ᱫᱤᱥᱟᱹᱛᱮ? ᱟᱫᱚ ᱢᱟᱨᱮᱱ ᱫᱩᱨᱤᱵᱽ ᱠᱚ ᱢᱮᱱᱛᱮ ᱱᱤᱛᱚᱜ ᱫᱚ ᱡᱩᱫᱤ ᱵᱟᱨ ᱞᱮᱠᱟᱱᱟᱜ ᱧᱟᱢ ᱮᱱᱟ, ᱟᱞᱳᱪᱚᱱᱟ ᱨᱮ ᱵᱩᱡᱽ ᱛᱤᱭᱳᱜ ᱠᱤᱫᱟᱹᱧ ᱡᱮ ᱢᱤᱫᱴᱮᱱ ᱫᱚ ᱦᱩᱭᱩᱜ ᱠᱟᱱᱟ ᱠᱟᱹᱢᱤ ᱛᱟᱞᱟᱛᱮ ᱨᱟᱠᱷᱟ ᱫᱚᱦᱚ ᱜᱟᱱᱚᱜᱼᱟ, ᱟᱨ ᱢᱤᱫᱴᱮᱱ ᱫᱚ ᱦᱩᱭᱩᱜ ᱠᱟᱱᱟ ᱡᱟᱦᱟᱸ ᱠᱚ ᱥᱟᱵ ᱧᱟᱢᱚᱜᱼᱟ, ᱚᱱᱟ ᱠᱚᱫᱚ ᱮᱠᱵᱟᱨᱮ ᱨᱟᱠᱷᱟ ᱫᱚᱦᱚ ᱨᱮᱱᱟᱜ ᱜᱮ ᱡᱟᱦᱟᱸ ᱠᱚ ᱢᱮᱛᱟᱜ ᱠᱟᱱᱟ ᱵᱮᱵᱚᱥᱛᱷᱟᱭ ᱦᱩᱭᱩᱜᱼᱟ᱾ ᱟᱪᱪᱷᱟ, ᱟᱪᱪᱷᱟ᱾ ᱡᱮᱢᱚᱱ ᱨᱟᱠᱷᱟ ᱫᱚᱦᱚ ᱨᱮᱱᱟᱜ ᱡᱤᱱᱤᱥ ᱫᱚ ᱦᱩᱭᱩᱜ, ᱟᱵᱚ ᱫᱟᱨᱟᱭ ᱛᱮᱫᱚ ᱚᱥᱚᱢᱵᱷᱚᱵ ᱧᱚᱜ ᱜᱮᱭᱟ ᱱᱤᱭᱟᱹ ᱢᱩᱦᱩᱨᱛᱮ ᱨᱮᱫᱚ᱾ ᱪᱮᱫᱟᱜ ᱤᱧ ᱞᱟᱹᱭᱫᱟ? ᱨᱟᱠᱷᱟ ᱫᱚᱦᱚ ᱢᱟᱱᱮ ᱜᱮ ᱚᱱᱟ ᱫᱚ ᱫᱚᱦᱚᱭ ᱦᱩᱭᱩᱜ ᱛᱟᱢᱟ᱾ ᱚᱱᱠᱟᱱ ᱥᱚᱝᱥᱛᱷᱟ ᱟᱵᱚᱣᱟᱜ ᱵᱟᱹᱱᱩᱜᱼᱟ᱾ ᱴᱷᱤᱠ ᱟᱪᱷᱮ, ᱱᱚᱣᱟ ᱫᱚ ᱮᱠᱢᱟᱛᱨᱚ ᱥᱚᱨᱠᱟᱨ ᱜᱮ ᱡᱩᱫᱤ ᱫᱟᱲᱮᱭᱟᱜ ᱠᱷᱟᱱᱮ ᱫᱚᱦᱚ ᱫᱟᱲᱮᱭᱟᱜᱼᱟᱭ᱾ ᱡᱮᱢᱚᱱ ᱮᱱᱟᱱ ᱚᱱᱮ ᱵᱚᱱ ᱞᱟᱹᱭᱟᱫ ᱫᱚ ᱡᱮ ᱟᱭᱳ ᱦᱚᱲᱟᱜ ᱦᱚᱨᱚᱜ ᱛᱮᱱᱟᱜ ᱡᱟᱦᱟᱸ ᱢᱮᱱᱟᱜᱼᱟ, ᱦᱟᱹᱥᱞᱤ ᱠᱚ ᱥᱮ ᱚᱱᱠᱟ ᱡᱟᱦᱟᱸ ᱠᱚ ᱥᱟᱵ ᱧᱟᱢᱚᱜᱼᱟ, ᱡᱮᱢᱚᱱ ᱟᱵᱚᱣᱟᱜ ᱵᱚᱸᱜᱟ ᱵᱩᱨᱩ ᱨᱮᱱᱟᱜ ᱥᱟᱯᱟᱵ ᱠᱚ ᱡᱟᱦᱟᱸ ᱥᱟᱵ ᱧᱟᱢᱚᱜ ᱠᱟᱱ ᱫᱚ, ᱡᱮᱢᱚᱱ ᱠᱟᱹᱯᱤ, ᱟᱜᱼᱥᱟᱨ, ᱦᱮᱸ, ᱫᱟᱹᱣᱲᱟᱹ, ᱡᱚᱱᱚᱜ, ᱡᱟᱦᱟᱸ ᱜᱮ ᱥᱟᱵ ᱧᱟᱢᱚᱜᱼᱟ, ᱚᱱᱟ ᱫᱚ ᱠᱤᱱᱛᱩ ᱥᱚᱨᱠᱟᱨ ᱵᱟᱭ ᱜᱚᱲᱚ ᱟᱵᱚᱱ ᱠᱷᱟᱱ ᱫᱚ ᱟᱵᱚ ᱫᱚ ᱪᱤᱠᱟᱹ ᱛᱮᱵᱚᱱ ᱫᱚᱦᱚᱭᱟ? ᱱᱤᱛᱚᱜ ᱫᱚ ᱵᱚᱸᱜᱟ ᱵᱩᱨᱩ ᱪᱟᱞᱟᱜ ᱠᱟᱱ ᱛᱟᱵᱚᱱ ᱛᱮ ᱴᱷᱤᱠ ᱟᱪᱷᱮ, ᱱᱟᱭᱠᱮ ᱚᱲᱟᱜ ᱨᱮᱜᱮ ᱛᱟᱦᱮᱱ ᱠᱟᱱᱟ, ᱦᱮᱸ ᱥᱮ? ᱟᱫᱚ ᱨᱟᱠᱷᱟ ᱫᱚᱦᱚ ᱡᱤᱱᱤᱥ ᱫᱚ ᱟᱨ ᱤᱧ ᱟᱢᱟᱝ ᱮᱠᱞᱟᱜ ᱫᱚ ᱩᱱ ᱫᱚ ᱵᱟᱝ ᱦᱩᱭᱩᱜᱼᱟ᱾ ᱩᱱ ᱫᱚ ᱡᱚᱱᱚᱜᱚᱱ ᱠᱚ ᱧᱮᱞᱟ ᱚᱱᱟ ᱫᱚ, ᱚᱱᱟ ᱢᱤᱭᱩᱡᱤᱭᱟᱢ ᱞᱮᱠᱟ, ᱡᱟᱦᱟᱸ ᱱᱤᱛ ᱥᱚᱨᱠᱟᱨᱟᱜ ᱢᱤᱭᱩᱡᱤᱭᱟᱢ ᱠᱚ ᱦᱮᱱᱟᱜ ᱛᱟᱭ ᱫᱚ᱾ ᱛᱚ ᱚᱱᱠᱟ ᱦᱚᱸ ᱡᱩᱫᱤ ᱟᱵᱚ ᱫᱚᱦᱚ ᱵᱚᱱ ᱢᱚᱱᱮᱭᱟ, ᱛᱟᱦᱞᱮ ᱚᱱᱠᱟ ᱜᱮ ᱥᱚᱨᱠᱟᱨ ᱢᱮᱛᱟᱭ ᱦᱩᱭᱩᱜᱼᱟ, ᱫᱚᱦᱚ ᱠᱟᱛᱟᱞᱮᱢ ᱱᱚᱣᱟ ᱫᱚ, ᱟᱞᱮᱭᱟᱜ ᱫᱚ ᱟᱹᱰᱤ ᱢᱟᱨᱟᱝ ᱫᱩᱨᱤᱵᱽ ᱠᱟᱱ ᱛᱟᱞᱮᱭᱟ᱾ ᱦᱳᱭ, ᱟᱫᱚ ᱚᱱᱟ ᱨᱟᱠᱷᱟ ᱫᱚᱦᱚ ᱨᱮᱱᱟᱜ ᱯᱟᱱᱛᱷᱟ ᱛᱚᱵᱮ ᱛᱚ ᱚᱱᱟ ᱜᱮ ᱯᱟᱱᱛᱷᱟᱧ ᱞᱟᱹᱭ ᱦᱚᱪᱚᱭᱮᱫᱟ᱾ ᱦᱮᱸ, ᱨᱟᱠᱷᱟ ᱫᱚᱦᱚ ᱨᱮᱭᱟᱜ ᱯᱟᱱᱛᱷᱟ ᱱᱚᱣᱟ ᱫᱚ ᱢᱤᱫᱴᱟᱝ ᱠᱟᱱᱟ᱾ ᱦᱮᱸ, ᱢᱤᱫᱴᱟᱝ ᱫᱤᱠ ᱠᱟᱱᱟ᱾ ᱮᱵᱚᱝ ᱱᱚᱛᱮ ᱟᱥᱟᱢ ᱥᱮᱱᱟᱜ ᱡᱟᱦᱟᱸ ᱢᱤᱭᱩᱡᱤᱭᱟᱢ ᱠᱚᱧ ᱵᱚᱞᱚ ᱵᱟᱲᱟ ᱟᱠᱟᱱᱟ, ᱚᱱᱛᱮᱱ ᱥᱟᱱᱛᱟᱲᱟᱜ ᱡᱷᱚᱛᱚᱣᱟᱜ ᱜᱮᱢ ᱧᱟᱢᱟ ᱢᱚᱴᱟᱢᱩᱴᱤ᱾ ᱟᱪᱪᱷᱟ ᱜᱚᱢᱠᱮ, ᱱᱚᱜᱼᱚᱭ ᱡᱮ ᱨᱟᱠᱷᱟ ᱫᱚᱦᱚ ᱨᱮᱭᱟᱜ ᱯᱟᱱᱛᱷᱟ, ᱟᱨ ᱪᱮᱫ ᱪᱮᱫ ᱠᱚ ᱦᱩᱭ ᱫᱟᱲᱮᱭᱟᱜᱼᱟ? ᱱᱚᱣᱟ ᱫᱚ ᱡᱮᱦᱮᱛᱩ ᱡᱤᱭᱚᱱ ᱥᱟᱞᱟᱜ ᱡᱚᱯᱲᱟᱣ ᱢᱮᱱᱟᱜᱼᱟ ᱛᱚ ᱟᱵᱚᱣᱟᱜ ᱱᱚᱣᱟ ᱫᱩᱨᱤᱵᱽ ᱠᱚᱫᱚ᱾ ᱟᱫᱚ ᱚᱱᱟ ᱫᱚ ᱪᱚᱨᱪᱟ ᱛᱟᱞᱟᱛᱮ ᱟᱯᱱᱟᱨᱟᱜ ᱜᱷᱟᱨᱚᱸᱡᱽ ᱨᱮᱜᱮ ᱱᱚᱣᱟ ᱠᱚᱫᱚ ᱨᱟᱠᱷᱟ ᱫᱚᱦᱚ ᱨᱮᱱᱟᱜ ᱢᱟᱱᱮ ᱞᱟᱹᱠᱛᱤ ᱢᱮᱱᱟᱜᱼᱟ, ᱥᱮᱵᱚᱱ ᱠᱩᱨᱩᱢᱩᱴᱩᱭᱟ᱾ ᱟᱪᱪᱷᱟ᱾ ᱚᱱᱟ ᱥᱟᱶᱛᱮ ᱟᱛᱳ ᱠᱚᱨᱮ ᱡᱟᱦᱟᱸ ᱟᱵᱚ ᱟᱛᱳ ᱨᱮᱱ ᱦᱚᱲ ᱠᱟᱱᱟ ᱵᱚᱱ, ᱦᱮᱸ ᱥᱮ? ᱛᱟᱦᱞᱮ ᱟᱛᱳ ᱨᱮᱱ ᱡᱟᱦᱟᱸ ᱢᱟᱱᱮ ᱵᱮᱵᱚᱥᱛᱷᱟ ᱢᱮᱱᱟᱜ ᱛᱟᱵᱚᱱᱟ, ᱟᱛᱳ ᱢᱚᱬᱮ ᱦᱚᱲ, ᱢᱟᱹᱡᱷᱤ, ᱡᱟᱦᱟᱸ ᱟᱵᱚ ᱥᱩᱨ ᱥᱩᱯᱩᱨ ᱡᱟᱦᱟᱸ ᱢᱟᱹᱡᱷᱤ ᱛᱷᱟᱱ, ᱟᱪᱪᱷᱟ᱾ ᱚᱱᱟ ᱨᱮᱦᱚᱸ ᱡᱩᱫᱤ ᱢᱤᱫᱴᱮᱱ ᱢᱤᱭᱩᱡᱤᱭᱟᱢ ᱞᱮᱠᱟ, ᱢᱤᱫᱴᱮᱱ ᱚᱲᱟᱜ ᱞᱮᱠᱟ ᱵᱚᱱ ᱫᱚᱦᱚ ᱠᱟᱛᱮ ᱵᱚᱱ ᱫᱚᱦᱚ ᱫᱟᱲᱮᱭᱟᱜᱼᱟ, ᱚᱱᱟ ᱦᱚᱸ ᱢᱤᱫᱴᱮᱱ ᱯᱟᱱᱛᱷᱟ ᱦᱩᱭ ᱫᱟᱲᱮᱭᱟᱜᱼᱟ᱾ ᱡᱮᱢᱚᱱ ᱫᱟᱫᱟ ᱢᱮᱱ ᱠᱮᱫ ᱞᱮᱠᱟ, ᱡᱮᱢᱚᱱ ᱥᱚᱨᱠᱟᱨᱤ ᱵᱮᱥᱚᱨᱠᱟᱨᱤ ᱥᱚᱝᱥᱛᱷᱟ ᱡᱩᱫᱤ ᱠᱚ ᱞᱟᱦᱟ ᱦᱤᱡᱩᱜᱼᱟ, ᱱᱚᱣᱟ ᱢᱟ ᱦᱮᱸ ᱜᱮ, ᱢᱮᱱᱠᱷᱟᱱ ᱟᱯᱱᱟᱨ ᱛᱮᱦᱚᱸ ᱱᱚᱣᱟ ᱟᱵᱚ ᱵᱚᱱ ᱟᱯᱱᱟᱨ ᱛᱮᱦᱚᱸ ᱱᱚᱣᱟ ᱨᱟᱠᱷᱟ ᱫᱚᱦᱚ ᱨᱮᱱᱟᱜ ᱠᱩᱨᱩᱢᱩᱴᱩ ᱞᱟᱹᱠᱛᱤ ᱢᱮᱱᱟᱜᱼᱟ᱾ ᱢᱮᱱᱠᱷᱟᱱ ᱥᱟᱵ ᱫᱟᱵᱟᱜ ᱜᱮᱥᱮ ᱢᱤᱫᱴᱟᱝ ᱚᱲᱟᱜ ᱨᱮ ᱥᱮ ᱢᱤᱭᱩᱡᱤᱭᱟᱢ ᱞᱮᱠᱟᱛᱮ ᱨᱟᱠᱷᱟ ᱫᱚᱦᱚ ᱜᱟᱱᱚᱜᱼᱟ᱾ ᱦᱮᱸ᱾ ᱢᱮᱱᱠᱷᱟᱱ ᱵᱟᱝ ᱥᱟᱵ ᱫᱟᱵᱟᱜ ᱱᱚᱝᱠᱟᱱᱟᱜ ᱫᱚ ᱪᱮᱫ ᱞᱮᱠᱟᱛᱮ ᱨᱟᱠᱷᱟ ᱫᱚᱦᱚ ᱜᱟᱱᱚᱜᱼᱟ? ᱱᱚᱣᱟ ᱫᱚ ᱤᱧᱟᱹᱜ ᱦᱩᱫᱤᱥ ᱛᱮᱭ ᱢᱮᱱᱟ, ᱱᱚᱣᱟ ᱫᱚ ᱪᱚᱨᱪᱟ ᱛᱟᱞᱟᱛᱮ ᱫᱚᱦᱚ ᱦᱩᱭᱩᱜᱼᱟ᱾ ᱡᱮᱢᱚᱱ ᱥᱮᱨᱮᱧ, ᱥᱮᱨᱣᱟ ᱨᱮᱱᱟᱜ ᱡᱟᱦᱟᱸ ᱡᱤᱱᱤᱥ ᱠᱚ ᱢᱮᱱᱟᱜᱼᱟ, ᱱᱚᱣᱟ ᱠᱚᱫᱚ ᱟᱵᱚ ᱪᱚᱨᱪᱟ ᱦᱩᱭ ᱟᱵᱚᱱᱟ᱾ ᱟᱪᱪᱷᱟ᱾ ᱢᱤᱫᱴᱮᱱ ᱟᱛᱳ ᱨᱮ, ᱟᱛᱳ ᱨᱮᱱ ᱢᱚᱬᱮ ᱦᱚᱲ ᱥᱮ ᱟᱯᱱᱟᱨ ᱞᱮᱠᱟᱛᱮ ᱦᱚᱸ ᱱᱚᱣᱟ ᱫᱚ ᱪᱚᱨᱪᱟ ᱛᱟᱞᱟᱛᱮ ᱥᱟᱵ ᱦᱩᱭᱩᱜᱼᱟ᱾ ᱟᱪᱪᱷᱟ᱾ ᱥᱟᱵ ᱫᱚᱦᱚ ᱫᱚᱨᱠᱟᱨ, ᱱᱚᱣᱟ ᱢᱤᱫᱴᱮᱱ ᱯᱟᱱᱛᱷᱟ ᱦᱩᱭᱩᱜᱼᱟ᱾ ᱛᱟᱦᱞᱮ ᱱᱚᱜᱼᱚᱭ ᱡᱮ ᱱᱤᱛᱚᱜᱟᱜ ᱴᱮᱠᱱᱳᱞᱚᱡᱤ ᱵᱤᱫᱟᱹᱞ ᱨᱮ ᱢᱟᱨᱮᱱ ᱫᱩᱨᱤᱵᱽ ᱠᱚ ᱥᱟᱶ ᱡᱤᱭᱚᱱ ᱨᱮᱭᱟᱜ ᱛᱤᱱᱟᱹᱜ ᱥᱟᱢᱚᱧᱡᱚᱥᱥᱚ ᱥᱮ ᱛᱟᱞᱢᱮᱞ ᱢᱮᱱᱟᱜᱼᱟ ᱢᱮᱱᱛᱮ, ᱠᱤᱥᱠᱩ ᱜᱚᱢᱠᱮ? ᱱᱟᱣᱟ ᱴᱮᱠᱱᱳᱞᱚᱡᱤ ᱡᱟᱦᱟᱸ ᱞᱟᱦᱟ ᱦᱮᱡ ᱟᱠᱟᱱᱟ ᱟᱵᱚ ᱴᱷᱮᱱ, ᱢᱮᱱ ᱞᱮᱠᱷᱟᱱ ᱫᱚ ᱥᱩᱸᱫᱽᱲᱮ ᱟᱠᱟᱱᱟ᱾ ᱛᱚ ᱚᱱᱟ ᱨᱮᱱᱟᱜ ᱫᱚ ᱞᱟᱹᱠᱛᱤ ᱫᱚ ᱢᱮᱱᱟᱜ ᱟᱱ ᱜᱮᱭᱟ᱾ ᱢᱟᱨᱮᱱᱟᱜ ᱛᱟᱦᱮᱸ ᱠᱟᱛᱮ ᱦᱚᱸ ᱢᱟᱨᱮᱱᱟᱜ ᱛᱮ ᱫᱚ ᱚᱱᱮ ᱠᱟᱹᱢᱤ ᱵᱟᱝ ᱞᱟᱦᱟᱜ ᱠᱟᱱᱟ, ᱠᱟᱹᱢᱤ ᱵᱟᱝ ᱩᱥᱟᱹᱨᱟᱜ ᱠᱟᱱᱟ᱾ ᱛᱚ ᱚᱱᱟ ᱫᱚ ᱡᱩᱫᱤ ᱵᱤᱜᱽᱜᱟᱱ ᱨᱮᱱᱟᱜ, ᱚᱱᱟ ᱴᱮᱠᱱᱳᱞᱚᱡᱤ ᱟᱵᱚ ᱚᱱᱟ ᱨᱮᱱᱟᱜ ᱜᱚᱲᱚ ᱦᱟᱛᱟᱣ ᱠᱟᱛᱮ ᱡᱩᱫᱤ ᱚᱱᱛᱚᱛᱚ ᱡᱟᱦᱟᱸ 5 ᱢᱟᱦᱟ ᱨᱮᱱᱟᱜ ᱠᱟᱹᱢᱤ ᱢᱤᱫ ᱫᱤᱱ ᱛᱮ ᱦᱩᱭ ᱪᱟᱵᱟᱜᱼᱟ, ᱛᱟᱦᱚᱞᱮ ᱚᱱᱟ ᱫᱚ, ᱚᱱᱟ ᱥᱩᱵᱤᱫᱷᱟ ᱫᱚ ᱪᱮᱫᱟᱜ ᱵᱟᱵᱚᱱ ᱦᱟᱛᱟᱣᱟ? ᱦᱟᱛᱟᱣ ᱨᱮᱱᱟᱜ ᱦᱚᱸ ᱞᱟᱹᱠᱛᱤ ᱢᱮᱱᱟᱜᱼᱟ᱾ ᱟᱪᱪᱷᱟ᱾ ᱠᱤᱱᱛᱩ ᱩᱞᱴᱟᱹ ᱧᱮᱞᱚᱜ ᱠᱟᱱᱟ, ᱚᱱᱟ ᱞᱟᱹᱜᱤᱫ ᱛᱮ ᱟᱵᱚᱣᱟᱜ ᱢᱟᱨᱮᱱ ᱠᱤᱪᱷᱩ ᱠᱤᱪᱷᱩ ᱡᱤᱱᱤᱥ ᱫᱚ ᱪᱟᱵᱟᱜ ᱠᱟᱱ ᱞᱮᱠᱟ ᱜᱮ ᱢᱚᱱᱮ ᱦᱩᱭᱩᱜᱼᱟ᱾ ᱠᱤᱱᱛᱩ ᱩᱯᱟᱹᱭ ᱦᱚᱸᱛᱚ ᱵᱟᱹᱱᱩᱜ ᱛᱟᱵᱚᱱᱟ᱾ ᱱᱮᱛᱟᱨᱟᱜ ᱡᱩᱜᱽ ᱥᱚᱸᱜᱮ ᱡᱩᱫᱤ ᱛᱟᱞ ᱢᱤᱞᱟᱹᱣ ᱠᱟᱛᱮ ᱪᱟᱞᱟᱜ ᱦᱩᱭᱩᱜ ᱛᱟᱵᱚᱱᱟ, ᱦᱮᱸ, ᱦᱮᱸ᱾ ᱛᱟᱦᱚᱞᱮ ᱱᱟᱣᱟ ᱡᱤᱱᱤᱥ ᱫᱚ ᱦᱟᱛᱟᱣ ᱛᱮᱜᱮ ᱦᱩᱭᱩᱜ ᱛᱟᱵᱚᱱᱟ, ᱩᱯᱟᱹᱭ ᱵᱟᱝ ᱛᱟᱦᱮᱱᱟ᱾ ᱛᱟᱦᱚᱞᱮ ᱦᱮᱢᱵᱨᱚᱢ ᱜᱚᱢᱠᱮ, ᱟᱢ ᱞᱟᱹᱭ ᱛᱟᱵᱚᱱ ᱢᱮ ᱟᱢᱟᱜ ᱫᱤᱥᱟᱹ ᱛᱮ᱾ ᱟᱫᱚ ᱤᱧ ᱦᱚᱸ ᱠᱤᱥᱠᱩ ᱵᱟᱹᱵᱩ ᱥᱟᱞᱟᱜ ᱢᱤᱫ ᱢᱚᱛ ᱠᱟᱹᱱᱟᱹᱧ᱾ ᱟᱪᱪᱷᱟ᱾ ᱮᱱᱛᱮ ᱨᱮᱦᱚᱸᱧ ᱢᱮᱱᱟ ᱡᱮ ᱢᱤᱫᱴᱮᱱ ᱠᱟᱛᱷᱟ ᱢᱮᱱᱟᱜ ᱛᱟᱵᱚᱱᱟ, ᱤᱝᱨᱮᱡᱤ ᱠᱟᱛᱷᱟ ᱠᱟᱱᱟ, "ᱳᱞᱰ is gold", ᱢᱟᱱᱮ ᱢᱟᱨᱮᱱᱟᱜ ᱫᱚ ᱥᱚᱨᱮᱥᱟ, ᱥᱮ ᱚᱱᱟᱜᱮ ᱥᱚᱱᱟ ᱵᱟᱨᱟᱠ ᱠᱟᱱᱟ᱾ ᱟᱨ ᱚᱱᱟ ᱫᱚ ᱤᱭᱩᱱᱤᱠ ᱜᱮ ᱠᱟᱱᱟ᱾ ᱢᱟᱱᱮ, ᱟᱪᱪᱷᱟ᱾ ᱪᱮᱫᱟᱜ ᱥᱮ ᱢᱟᱨᱮᱱ ᱪᱮᱛᱟᱱ ᱨᱮᱜᱮ ᱛᱚ ᱱᱟᱦᱟᱜ ᱨᱮᱱᱟᱜ ᱴᱮᱠᱱᱳᱞᱚᱡᱤ ᱛᱤᱸᱜᱩ ᱟᱠᱟᱱᱟ, ᱥᱮ ᱚᱱᱟ ᱡᱟᱭᱜᱟ ᱨᱮ ᱛᱮᱦᱮᱧ ᱚᱱᱟ ᱪᱩᱲᱟᱹ ᱨᱮᱵᱚᱱ ᱥᱮᱴᱮᱨ ᱟᱠᱟᱱᱟ᱾ ᱟᱵᱚᱣᱟᱜ ᱡᱤᱭᱚᱱ ᱵᱤᱛᱟᱹᱣ ᱞᱟᱹᱜᱤᱫ ᱦᱚᱸ ᱚᱱᱟ ᱢᱟᱨᱮᱱ ᱡᱟᱦᱟᱸ ᱫᱩᱨᱤᱵᱽ ᱠᱚ ᱢᱮᱱᱟᱜᱼᱟ, ᱦᱮᱸ ᱥᱮ, ᱚᱱᱟ ᱥᱟᱞᱟᱜ ᱥᱟᱢᱚᱧᱡᱚᱥᱥᱚ ᱫᱚᱦᱚ ᱠᱟᱛᱮ ᱜᱮ ᱱᱚᱣᱟ ᱴᱮᱠᱱᱳᱞᱚᱡᱤ ᱠᱤᱱᱛᱩ ᱞᱟᱦᱟ ᱪᱟᱞᱟᱜ ᱠᱟᱱᱟ᱾ ᱛᱚ ᱚᱱᱟ ᱦᱚᱛᱮᱡ ᱛᱮ ᱱᱤᱛᱚᱜ ᱦᱚᱸ ᱱᱟᱦᱟᱜ ᱥᱚᱥᱱᱚᱜ ᱨᱮ ᱛᱤᱸᱜᱩ ᱠᱟᱛᱮ ᱦᱚᱸ ᱢᱟᱨᱮᱱ ᱫᱩᱨᱤᱵᱽ ᱨᱮᱱᱟᱜ ᱡᱟᱦᱟᱸ ᱜᱩᱨᱩᱛᱛᱚ ᱥᱮ ᱡᱟᱦᱟᱸ ᱠᱟᱹᱢᱤ ᱛᱟᱦᱮᱸ ᱠᱟᱱᱟ, ᱚᱱᱟ ᱠᱟᱛᱮ ᱜᱮ ᱴᱮᱠᱱᱳᱞᱚᱡᱤ ᱞᱟᱦᱟ ᱪᱟᱞᱟᱜ ᱠᱟᱱᱟ, ᱮᱵᱚᱝ ᱴᱮᱠᱱᱳᱞᱚᱡᱤ ᱦᱚᱸ ᱚᱱᱟ ᱥᱟᱢᱚᱧᱡᱚᱥᱥᱚ ᱥᱮ ᱢᱤᱫ ᱠᱟᱛᱮᱫ ᱜᱮ ᱞᱟᱦᱟ ᱪᱟᱞᱟᱜ ᱠᱟᱱᱟ᱾ ᱟᱪᱪᱷᱟ᱾ ᱤᱧ ᱫᱩᱧ ᱢᱚᱱᱮᱭᱟ᱾ ᱱᱤᱛᱚᱜ ᱨᱮᱱ ᱡᱩᱣᱟᱹᱱ ᱠᱚᱴᱷᱮᱱ ᱚᱠᱟᱴᱟᱜ ᱨᱮᱭᱟᱜ ᱚᱨᱥᱚᱝ ᱡᱟᱹᱥᱛᱤᱭᱟ, ᱢᱟᱨᱮᱱᱟᱜ ᱫᱩᱨᱤᱵᱽ ᱥᱮ ᱱᱟᱦᱟᱜ ᱟᱜ? ᱢᱟᱨᱮᱱᱟᱜ ᱠᱷᱚᱱ ᱤᱧ ᱫᱩᱧ ᱢᱚᱱᱮᱭᱟ ᱩᱱᱠᱩ ᱴᱷᱮᱱ ᱫᱚ ᱱᱟᱣᱟᱱᱟᱜ ᱜᱮ ᱥᱚᱨᱮᱥ ᱢᱮᱱᱛᱮ ᱠᱚ ᱢᱚᱱᱮ ᱠᱟᱹᱣᱱᱤᱭᱟ᱾ ᱟᱪᱪᱷᱟ᱾ ᱡᱚᱠᱷᱚᱱ ᱮᱱᱟᱱ ᱢᱤᱫ ᱫᱷᱟᱣ ᱵᱚᱱ ᱦᱚᱭᱛᱳ ᱵᱚᱱ ᱟᱞᱳᱪᱚᱱᱟ ᱨᱮᱵᱚᱱ ᱟᱹᱜᱩ ᱟᱠᱟᱫᱟ ᱡᱮ ᱱᱤᱛᱚᱜ ᱟᱫᱚ ᱵᱟᱯᱞᱟ ᱚᱲᱟᱜ ᱨᱮ ᱰᱤᱡᱮ ᱪᱷᱟᱲᱟ ᱵᱟᱯᱞᱟ ᱵᱟᱝ ᱜᱟᱱᱚᱜ ᱠᱟᱱᱟ᱾ ᱮᱵᱚᱝ ᱚᱱᱟ ᱨᱮᱱᱟᱜ ᱨᱩ ᱨᱟᱦᱟ ᱡᱷᱚᱛᱚ ᱠᱚ ᱞᱳᱰ ᱠᱟᱫᱟ, ᱪᱤᱯᱥ ᱮ ᱞᱟᱜᱟᱣ ᱟᱫᱟ, ᱛᱚ ᱮᱠᱵᱟᱨᱮ ᱵᱟᱯᱞᱟ ᱚᱲᱟᱜ ᱞᱮᱠᱟᱜᱮ ᱟᱫᱚ ᱥᱟᱰᱮ ᱠᱟᱱᱟ᱾ ᱟᱫᱚ ᱚᱱᱮ ᱡᱮ ᱚᱱᱟ ᱰᱤᱡᱮ ᱥᱮ ᱢᱟᱭᱤᱠ ᱥᱮ ᱡᱟᱦᱟᱸ ᱜᱮ ᱦᱩᱭᱩᱜ, ᱛᱚ ᱱᱚᱜᱼᱚ ᱱᱚᱣᱟ ᱜᱮ ᱱᱤᱛᱚᱜ ᱫᱚ ᱵᱟᱹᱭ ᱵᱟᱹᱭ ᱛᱮ ᱟᱵᱚᱣᱟᱜ ᱞᱟᱠᱪᱟᱨ ᱡᱟᱦᱟᱸ ᱠᱟᱱ ᱫᱚ, ᱢᱟᱱᱮ ᱨᱩ ᱠᱚᱨᱮᱱᱟᱜ, ᱥᱮᱨᱮᱧ ᱠᱚᱨᱮᱱᱟᱜ, ᱱᱚᱣᱟ ᱨᱮᱱᱟᱜ ᱫᱚ ᱟᱫᱚ ᱞᱟᱹᱠᱛᱤ ᱫᱚ ᱱᱩᱠᱩ ᱫᱚ ᱟᱫᱚ ᱵᱟᱠᱚ ᱢᱚᱱᱮᱭᱮᱫᱟ᱾ ᱚᱠᱚᱭᱮ ᱥᱮᱨᱮᱧᱟ, ᱚᱠᱚᱭᱮ ᱨᱩᱭᱟ, ᱚᱠᱚᱭ ᱴᱟᱢᱟᱠᱮ ᱜᱚᱜᱟ, ᱩᱱᱟᱹᱜ ᱠᱳᱨᱳ ᱠᱳᱨᱳ ᱫᱚ᱾ ᱛᱩᱢᱫᱟᱜ ᱪᱟᱯᱚᱞ ᱴᱟᱢᱟᱠ ᱨᱩ ᱱᱮᱛᱟᱨ ᱡᱮᱱᱟᱨᱮᱥᱚᱱ ᱫᱚ ᱞᱟᱹᱭ ᱞᱮᱠᱷᱟᱱ ᱫᱚ ᱵᱟᱠᱚ ᱵᱟᱰᱟᱭᱟ᱾ ᱚᱱᱟ ᱰᱤᱡᱮ ᱨᱮ ᱫᱚᱱ, ᱚᱱᱟ ᱛᱮᱜᱮ ᱨᱟᱹᱥᱠᱟᱹ᱾ ᱢᱟᱱᱮ ᱱᱟᱦᱟᱜᱟᱜ ᱜᱮ ᱚᱨᱥᱚᱝ ᱡᱟᱹᱥᱛᱤ ᱡᱩᱣᱟᱹᱱ ᱠᱚ ᱴᱷᱮᱱ ᱫᱚ ᱧᱮᱞᱚᱜᱚᱜ᱾ ᱦᱮᱢᱵᱨᱚᱢ ᱜᱚᱢᱠᱮ, ᱟᱨ ᱟᱢᱟᱜ ᱫᱤᱥᱟᱹ ᱟᱨ ᱚᱠᱟ ᱠᱚ ᱧᱮᱞᱚᱜᱚᱜ ᱠᱟᱱᱟ? ᱟᱨ ᱡᱟᱦᱟᱸᱴᱟᱜ ᱧᱮᱞ ᱧᱟᱢᱚᱜ ᱠᱟᱱᱟ, ᱱᱚᱣᱟ ᱫᱚ ᱮᱠᱟᱞ ᱥᱟᱹᱨᱤ ᱠᱟᱛᱷᱟ ᱵᱟᱛᱟᱣ ᱛᱮᱜᱮ ᱦᱩᱭᱩᱜ ᱛᱟᱵᱚᱱᱟ, ᱡᱮ ᱱᱤᱛᱚᱜ ᱨᱮᱱ ᱡᱟᱦᱟᱸᱭ ᱡᱩᱣᱟᱹᱱ ᱠᱚ, ᱩᱱᱠᱩ ᱴᱷᱮᱱ ᱱᱟᱦᱟᱜ ᱥᱚᱥᱱᱚᱜ ᱨᱮᱱᱟᱜ ᱡᱟᱦᱟᱸ ᱚᱨᱥᱚᱝ, ᱚᱱᱟ ᱚᱨᱥᱚᱝ ᱫᱚ ᱵᱟᱹᱲᱛᱤ ᱜᱮ ᱧᱮᱞ ᱧᱟᱢᱚᱜ ᱠᱟᱱᱟ᱾ ᱟᱪᱪᱷᱟ, ᱟᱪᱪᱷᱟ᱾ ᱪᱮᱫᱟᱜ ᱥᱮ ᱚᱠᱛᱚ ᱟᱹᱨᱩ ᱥᱟᱶ ᱥᱟᱶ ᱟᱵᱚᱣᱟᱜ ᱡᱟᱦᱟᱸ ᱨᱩᱪᱤ, ᱟᱪᱟᱨ, ᱵᱮᱣᱦᱟᱨ, ᱟᱹᱨᱤᱪᱟᱹᱞᱤ, ᱱᱚᱣᱟ ᱫᱚ ᱵᱚᱫᱚᱞ ᱤᱫᱤᱜ ᱠᱟᱱᱟ᱾ ᱟᱪᱪᱷᱟ᱾ ᱟᱨ ᱱᱟᱦᱟᱜ ᱥᱚᱥᱱᱚᱜ ᱥᱟᱶᱛᱮ ᱛᱟᱞ ᱢᱤᱞᱟᱹᱣ ᱦᱚᱸ ᱞᱟᱜᱟᱣ ᱟᱵᱚᱱ ᱠᱟᱱᱟ᱾ ᱢᱮᱱᱠᱷᱟᱱ ᱱᱚᱣᱟ ᱦᱚᱸ ᱟᱵᱚ ᱢᱚᱱᱮ ᱫᱚᱦᱚ ᱦᱩᱭᱩᱜ ᱛᱟᱵᱚᱱᱟ ᱡᱮ ᱟᱵᱚᱱᱟᱜ ᱡᱟᱦᱟᱸ ᱨᱮ ᱡᱟᱹᱛ ᱨᱮᱱᱟᱜ ᱱᱟᱜᱟᱢ ᱢᱮᱱᱟᱜᱼᱟ, ᱟᱹᱨᱤᱪᱟᱹᱞᱤ ᱢᱮᱱᱟᱜᱼᱟ, ᱥᱮᱨᱣᱟ ᱢᱮᱱᱟᱜᱼᱟ, ᱩᱯᱨᱩᱢ ᱢᱮᱱᱟᱜᱼᱟ, ᱟᱨ ᱚᱱᱟ ᱥᱟᱞᱟᱜ ᱟᱵᱚᱣᱟᱜ ᱡᱚᱯᱲᱟᱣ ᱢᱮᱱᱟᱜ ᱵᱚᱱᱟ ᱟᱵᱚ, ᱚᱱᱟ ᱠᱚᱫᱚ ᱟᱞᱚᱵᱚᱱ ᱦᱤᱲᱤᱧ ᱢᱟ᱾ ᱟᱪᱪᱷᱟ᱾ ᱟᱨ ᱟᱯᱱᱟᱨᱟᱜ ᱩᱯᱨᱩᱢ ᱵᱟᱧᱪᱟᱣ ᱫᱚᱦᱚ ᱞᱟᱹᱜᱤᱫ ᱜᱮ ᱱᱚᱜᱼᱚ ᱱᱚᱣᱟ ᱠᱚᱫᱚ ᱫᱚᱨᱠᱟᱨ ᱠᱟᱱᱟ᱾ ᱫᱚᱨᱠᱟᱨ ᱠᱟᱱᱟ᱾ ᱱᱚᱜᱼᱚᱭ ᱡᱮ ᱡᱩᱣᱟᱹᱱ ᱠᱚ ᱛᱟᱞᱟᱨᱮ ᱱᱚᱜᱼᱚᱭ ᱡᱮ ᱚᱨᱥᱚᱝ ᱵᱚᱞᱚ ᱦᱤᱡᱩᱜ ᱠᱟᱱᱟ, ᱱᱚᱣᱟ ᱨᱮᱱᱟᱜ ᱚᱡᱮ ᱫᱚ ᱪᱮᱫ, ᱠᱤᱥᱠᱩ ᱜᱚᱢᱠᱮ? ᱱᱚᱣᱟ ᱨᱮᱱᱟᱜ ᱚᱡᱮ ᱫᱚ ᱞᱟᱹᱭ ᱞᱮᱠᱷᱟᱱ, ᱫᱮᱠᱷᱚ, ᱚᱱᱟ ᱫᱚ ᱡᱮ ᱚᱱᱮ ᱡᱮ ᱥᱚᱦᱚᱡ ᱛᱮ ᱨᱟᱹᱥᱠᱟᱹ ᱨᱮᱱᱟᱜ ᱡᱤᱱᱤᱥᱮ ᱧᱟᱢ ᱠᱮᱫ ᱫᱚᱭ᱾ ᱟᱪᱪᱷᱟ᱾ ᱟᱹᱰᱤ ᱞᱟᱣᱟᱨ ᱛᱮ᱾ ᱚᱱᱟ ᱛᱮᱜᱮ ᱚᱱᱟ ᱫᱚ ᱟᱹᱰᱤ ᱞᱚᱜᱚᱱ ᱠᱚ ᱦᱟᱛᱟᱣ ᱠᱟᱫᱟ᱾ ᱟᱪᱪᱷᱟ᱾ ᱦᱮᱢᱵᱨᱚᱢ ᱜᱚᱢᱠᱮ, ᱟᱢᱟᱜ ᱫᱤᱥᱟᱹ ᱛᱮ ᱪᱮᱫ ᱮ ᱢᱮᱱ ᱮᱫᱟ? ᱟᱭᱢᱟ ᱚᱡᱮ ᱠᱚ ᱢᱮᱱᱟᱜᱼᱟ, ᱢᱮᱱᱠᱷᱟᱱ ᱯᱳᱭᱞᱳ ᱡᱟᱦᱟᱸᱴᱟᱜ ᱤᱧᱟᱹᱜ ᱢᱚᱱᱮ ᱦᱩᱭᱩᱜ ᱠᱟᱱᱟ, ᱚᱱᱟ ᱫᱚ ᱟᱵᱚ ᱜᱮ ᱯᱳᱭᱞᱳ ᱟᱨᱠᱤ ᱫᱟᱭᱤ᱾ ᱟᱪᱪᱷᱟ᱾ ᱟᱵᱚ ᱡᱟᱦᱟᱸ ᱦᱚᱲ ᱦᱚᱯᱚᱱ ᱠᱚ, ᱟᱵᱚᱨᱮᱱ ᱟᱭᱳ ᱵᱟᱵᱟ ᱠᱚ, ᱟᱵᱚᱨᱮᱱ ᱜᱤᱫᱽᱨᱟᱹ ᱯᱤᱫᱽᱨᱟᱹ ᱚᱱᱟ ᱠᱚ ᱫᱩᱨᱤᱵᱽ ᱡᱟᱦᱟᱸ ᱠᱚ ᱢᱮᱱᱟᱜᱼᱟ, ᱚᱱᱟ ᱠᱚ ᱥᱟᱞᱟᱜ ᱟᱵᱚ ᱵᱟᱵᱚᱱ ᱩᱨᱩᱢ ᱥᱮ ᱩᱯᱨᱩᱢ ᱦᱚᱪᱚᱭᱮᱫ ᱠᱚᱣᱟ᱾ ᱟᱪᱪᱷᱟ, ᱟᱪᱪᱷᱟ᱾ ᱱᱚᱣᱟ ᱢᱤᱫᱴᱮᱱ ᱟᱹᱰᱤ ᱢᱟᱨᱟᱝ ᱚᱡᱮ ᱠᱟᱱᱟ᱾ ᱟᱪᱪᱷᱟ᱾ ᱚᱱᱟ ᱥᱟᱶᱛᱮ ᱫᱚᱥᱟᱨ ᱡᱟᱦᱟᱸ ᱫᱚᱧ ᱢᱮᱱᱟ, ᱚᱱᱟ ᱫᱚ ᱚᱠᱛᱚ ᱥᱟᱶ ᱟᱵᱚ ᱡᱟᱦᱟᱸ ᱛᱟᱞᱢᱤᱞ ᱠᱟᱛᱮ ᱪᱟᱞᱟᱣ ᱦᱩᱭᱩᱜ ᱠᱟᱱ ᱛᱟᱵᱚᱱᱟ, ᱦᱮᱸ᱾ ᱛᱟᱞᱢᱤᱞ ᱪᱟᱞᱟᱣ ᱠᱟᱛᱮ ᱟᱵᱚᱣᱟᱜ ᱩᱯᱨᱩᱢ ᱮᱢᱚᱜ ᱨᱮ ᱚᱠᱟ ᱴᱷᱮᱱ ᱪᱚ ᱵᱚᱱ ᱞᱟᱡᱟᱜ ᱠᱟᱱ ᱢᱮᱱᱛᱮᱧ ᱢᱚᱱᱮᱭᱟ᱾ ᱟᱪᱪᱷᱟ᱾ ᱡᱮ ᱟᱵᱚ ᱡᱮ ᱥᱟᱱᱛᱟᱲ ᱠᱟᱱᱟ ᱵᱚᱱ, ᱟᱵᱚᱣᱟᱜ ᱡᱟᱦᱟᱸ ᱨᱟᱭᱨᱤᱛ ᱟᱹᱨᱤᱪᱟᱹᱞᱤ ᱠᱚ ᱢᱮᱱᱟᱜᱼᱟ, ᱦᱚᱨᱚᱜ ᱵᱟᱸᱫᱮ ᱠᱚ ᱢᱮᱱᱟᱜᱼᱟ, ᱱᱚᱜᱼᱚᱭ ᱡᱮ ᱢᱤᱫᱴᱮᱱ ᱦᱚᱲ ᱛᱟᱞᱟᱨᱮ ᱩᱯᱨᱩᱢᱚᱜ ᱦᱩᱭᱩᱜᱼᱟ, ᱱᱚᱜᱼᱚ ᱱᱚᱣᱟ ᱦᱚᱸ ᱚᱠᱟ ᱴᱷᱮᱱ ᱪᱚ ᱵᱚᱱ ᱞᱟᱡᱟᱜ ᱠᱟᱱ ᱢᱮᱱᱛᱮ ᱢᱚᱱᱮ ᱦᱩᱭᱩᱜ ᱠᱟᱱᱟ᱾ ᱱᱚᱣᱟ ᱦᱚᱸ ᱢᱤᱫᱴᱮᱱ ᱚᱡᱮ ᱞᱮᱠᱟᱛᱮᱧ ᱢᱚᱱᱮᱭᱟ᱾ ᱟᱨ ᱱᱟᱦᱟᱜ ᱥᱚᱥᱱᱚᱜ ᱡᱩᱜᱽ ᱨᱮᱫᱚ ᱠᱚᱢᱯᱤᱴᱤᱥᱚᱱ ᱨᱮᱱᱟᱜ ᱡᱩᱜᱽ ᱠᱟᱱᱟ᱾ ᱟᱪᱪᱷᱟ᱾ ᱱᱟᱦᱟᱜ ᱨᱮᱱ ᱜᱤᱫᱽᱨᱟᱹ ᱫᱚ ᱠᱚᱢᱯᱤᱴᱤᱴᱤᱵᱷ ᱢᱟᱭᱤᱱᱰ ᱛᱮᱭᱟᱨᱚᱜ ᱠᱟᱱ ᱛᱟᱠᱚᱣᱟ᱾ ᱚᱱᱮ ᱚᱱᱟ ᱡᱟᱭᱜᱟ ᱨᱮ ᱡᱩᱜᱽ ᱥᱟᱶ ᱛᱟᱞ ᱢᱤᱞᱟᱹᱣ ᱠᱟᱛᱮ ᱞᱟᱦᱟ ᱡᱟᱦᱟᱸ ᱫᱩᱨᱤᱵᱽ ᱛᱟᱦᱮᱸ ᱠᱟᱱᱟ, ᱱᱤᱛᱚᱜ ᱡᱟᱦᱟᱸ ᱫᱩᱨᱤᱵᱽ ᱠᱚ ᱢᱮᱱᱟᱜᱼᱟ, ᱚᱱᱟ ᱨᱮᱱᱟᱜ ᱢᱤᱫᱴᱮᱱ ᱪᱤᱱᱦᱟᱹᱣ ᱮᱢ ᱫᱚᱨᱠᱟᱨ, ᱟᱪᱪᱷᱟ᱾ ᱞᱟᱹᱠᱛᱤ ᱢᱮᱱᱟᱜᱼᱟ᱾ ᱱᱤᱛᱚᱜ ᱠᱟᱱᱟ ᱚᱠᱛᱚ ᱞᱮᱠᱟᱛᱮ᱾ ᱚᱱᱟ ᱞᱮᱠᱟᱛᱮ ᱱᱚᱣᱟ ᱠᱚ ᱚᱡᱮ ᱠᱚ ᱫᱤᱥᱟᱹᱜ ᱠᱟᱱᱟ᱾ ᱚᱡᱮ ᱠᱚ ᱫᱤᱥᱟᱹᱜ ᱠᱟᱱᱟ᱾ ᱟᱪᱪᱷᱟ᱾ ᱟᱫᱚᱢ ᱠᱚᱠᱚ ᱞᱟᱹᱭ ᱮᱫᱟ ᱡᱮ ᱦᱚᱲ ᱦᱚᱯᱚᱱ ᱠᱚᱫᱚ ᱵᱟᱨ ᱦᱟᱹᱴᱤᱧ ᱛᱮᱵᱚᱱ ᱦᱟᱹᱴᱤᱧ ᱠᱟᱱᱟ᱾ ᱢᱤᱫ ᱥᱮᱫ ᱫᱚ ᱧᱮᱞᱚᱜ ᱠᱟᱱᱟ ᱟᱛᱳ ᱴᱚᱞᱟ ᱨᱮᱱ ᱦᱚᱲ ᱦᱚᱯᱚᱱ ᱟᱨ ᱫᱚᱥᱟᱨ ᱫᱚ ᱥᱚᱦᱚᱨ ᱵᱟᱡᱟᱨ ᱨᱮᱱ᱾ ᱱᱚᱣᱟ ᱫᱚᱥᱟᱨ ᱛᱷᱚᱠ ᱨᱮᱱ ᱵᱟᱹᱵᱩ ᱢᱟᱹᱭ ᱛᱟᱠᱚ, ᱢᱮᱱᱮ ᱦᱩᱭᱩᱜ ᱠᱟᱱᱟ ᱥᱚᱦᱚᱨ ᱵᱟᱡᱟᱨ ᱨᱮ ᱵᱟᱹᱵᱩ ᱢᱟᱹᱭ ᱛᱟᱠᱚ ᱢᱟ ᱦᱚᱲ ᱨᱚᱲ ᱛᱮ ᱚᱱᱠᱟ ᱵᱟᱝ ᱠᱚ ᱦᱮᱣᱟ ᱟᱠᱟᱱᱟ᱾ ᱢᱮᱱᱠᱷᱟᱱ ᱟᱵᱚᱣᱟᱜ ᱢᱟᱨᱮ ᱫᱩᱨᱤᱵᱽ ᱠᱚ ᱩᱱᱠᱩ ᱴᱷᱮᱱ ᱫᱚ ᱚᱠᱟ ᱞᱮᱠᱟ ᱜᱩᱨᱩᱛᱛᱚᱭ ᱧᱟᱢᱟᱭ? ᱠᱤᱥᱠᱩ ᱜᱚᱢᱠᱮ᱾ ᱦᱮᱸ, ᱟᱹᱰᱤ ᱱᱟᱯᱟᱭ ᱠᱩᱠᱞᱤ᱾ ᱱᱤᱛᱚᱜ ᱨᱮᱱ ᱡᱟᱦᱟᱸ ᱯᱚᱝᱲᱟ ᱠᱚ ᱟᱛᱳ ᱴᱚᱞᱟ ᱨᱮ ᱠᱷᱚᱱ ᱱᱚᱰᱮ ᱥᱚᱦᱚᱨ ᱵᱟᱡᱟᱨ ᱨᱮᱠᱚ ᱦᱟᱨᱟᱜ ᱠᱟᱱᱟ, ᱥᱮ ᱥᱚᱦᱚᱨ ᱵᱟᱡᱟᱨ ᱨᱮᱜᱮ ᱚᱢᱚᱱ ᱠᱟᱛᱮ ᱠᱚ ᱦᱟᱨᱟᱜ ᱠᱟᱱᱟ᱾ ᱛᱚ ᱱᱩᱠᱩ ᱫᱚ ᱡᱮᱦᱮᱛᱩ ᱟᱛᱳ ᱴᱚᱞᱟ ᱨᱮ ᱥᱚᱸᱜᱮ ᱚᱱᱠᱟᱱ ᱥᱟᱹᱜᱟᱹᱭ ᱵᱟᱹᱱᱩᱜ ᱛᱟᱠᱚᱣᱟ, ᱵᱟᱵᱚᱱ ᱤᱫᱤ ᱫᱟᱲᱮᱭᱟᱠᱚ ᱠᱟᱱᱟ ᱚᱱᱠᱟ ᱥᱚᱢᱚᱭ ᱠᱟᱛᱮ᱾ ᱦᱮᱸ᱾ ᱛᱟᱦᱞᱮ ᱱᱚᱣᱟ ᱫᱤᱥᱚᱢ ᱨᱮ ᱦᱟᱨᱟᱜ ᱠᱟᱱᱟᱭ, ᱛᱟᱦᱞᱮ ᱱᱩᱭ ᱫᱚ ᱪᱮᱫ ᱤᱧ ᱞᱟᱹᱭᱟᱹᱧ, ᱟᱛᱳ ᱴᱚᱞᱟ ᱨᱮᱱᱟᱜ ᱡᱟᱦᱟᱸ ᱥᱟᱹᱜᱟᱹᱭ ᱥᱮᱨᱣᱟ ᱥᱮ ᱮᱱᱮᱡ ᱥᱮᱨᱮᱧ ᱩᱱᱤ ᱫᱚ ᱵᱟᱭ ᱧᱮᱞ ᱥᱮᱬᱟ ᱞᱮᱫᱟ, ᱨᱚᱲ ᱩᱱᱤ ᱫᱚ ᱵᱟᱭ ᱥᱮᱬᱟ ᱞᱮᱫᱟᱭ᱾ ᱦᱮᱸ, ᱟᱭᱳ ᱵᱟᱵᱟ ᱦᱚᱸᱭ ᱢᱮᱱ ᱫᱟᱭ ᱱᱮᱛᱟᱨ ᱫᱚ ᱡᱮ ᱜᱤᱫᱽᱨᱟᱹ ᱡᱩᱫᱤ ᱦᱚᱲ ᱛᱮᱢ ᱨᱚᱲᱟᱭᱟ, ᱦᱮᱸ, ᱛᱟᱦᱞᱮ ᱚᱞᱚᱜ ᱯᱟᱲᱦᱟᱣ ᱵᱟᱭ ᱥᱮᱬᱟ ᱫᱟᱲᱮᱭᱟᱜᱼᱟ᱾ ᱤᱱᱟᱹᱛᱮ ᱜᱤᱫᱽᱨᱟᱹ ᱦᱚᱸ ᱵᱟᱠᱚ ᱨᱚᱲᱟ᱾ ᱟᱭᱳ ᱵᱟᱵᱟ ᱜᱮᱛᱚ ᱵᱟᱢ ᱥᱮᱬᱟᱭ ᱠᱟᱱᱟ᱾ ᱛᱟᱦᱚᱞᱮ ᱟᱵᱚ ᱜᱮ ᱪᱟᱪᱳ ᱟᱠᱟᱫ ᱠᱚᱣᱟ, ᱞᱟᱹᱭ ᱞᱮᱠᱷᱟᱱ ᱫᱚ᱾ ᱞᱟᱹᱭ ᱞᱮᱠᱷᱟᱱ ᱫᱚ, ᱛᱚᱵᱮ ᱡᱷᱚᱛᱚ ᱜᱷᱟᱨᱚᱸᱡᱽ ᱨᱮ ᱡᱮ ᱱᱚᱝᱠᱟ ᱦᱩᱭᱩᱜ ᱠᱟᱱᱟ, ᱚᱱᱠᱟ ᱦᱚᱸ ᱵᱟᱝ ᱠᱟᱱᱟ᱾ ᱟᱪᱪᱷᱟ, ᱟᱪᱪᱷᱟ᱾ ᱥᱮᱬᱟ ᱦᱚᱪᱚ ᱟᱠᱟᱫ ᱠᱚᱣᱟ ᱠᱚ, ᱡᱮᱫ ᱠᱟᱛᱮ ᱜᱮᱠᱚ ᱥᱮᱬᱟ ᱦᱚᱪᱚ ᱟᱠᱟᱫ ᱠᱚᱣᱟ᱾ ᱟᱫᱚ ᱱᱤᱛᱚᱜ ᱫᱚ ᱚᱱᱠᱟ ᱠᱟᱛᱮ ᱦᱚᱸ ᱡᱮᱢᱚᱱ ᱱᱤᱛᱚᱜ ᱫᱚ ᱟᱵᱚᱣᱟᱜ ᱥᱠᱩᱞ ᱠᱚᱞᱮᱡᱽ ᱠᱚ ᱦᱩᱭ ᱜᱚᱫ ᱟᱠᱟᱱᱟ, ᱢᱟᱱᱮ ᱥᱟᱱᱛᱟᱲᱤ ᱥᱮᱬᱟ ᱞᱟᱹᱜᱤᱫ᱾ ᱟᱫᱚ ᱥᱟᱱᱛᱟᱲᱤ ᱥᱮᱬᱟ ᱡᱚᱠᱷᱚᱱ ᱜᱮ ᱪᱟᱞᱟᱜ ᱠᱟᱱᱟ, ᱩᱱᱤ ᱫᱚ ᱟᱫᱚ ᱦᱚᱲ ᱛᱮᱜᱮ ᱛᱚ ᱥᱮᱬᱟ ᱦᱩᱭᱩᱜ ᱠᱟᱱ ᱛᱟᱭᱟ, ᱦᱚᱲ ᱛᱮ ᱟᱵᱚᱣᱟᱜ ᱥᱟᱱᱛᱟᱲᱤ ᱛᱮᱜᱮ ᱨᱚᱲ ᱦᱩᱭᱩᱜ ᱠᱟᱱᱟ ᱚᱸᱰᱮ ᱫᱚ᱾ ᱛᱟᱦᱞᱮ ᱚᱸᱰᱮ ᱠᱚ ᱥᱮᱬᱟ ᱟᱹᱜᱩᱭᱮᱫᱟ᱾ ᱢᱟᱱᱮ ᱪᱚᱨᱪᱟ ᱨᱮᱱᱟᱜ ᱟᱠᱷᱲᱟ ᱛᱟᱦᱮᱱ ᱠᱷᱟᱱ ᱫᱚ ᱚᱱᱟ ᱢᱤᱫᱴᱟᱝ ᱪᱚᱨᱪᱟ ᱛᱟᱞᱟ ᱛᱮᱦᱚᱸ ᱱᱚᱣᱟ ᱨᱚᱲ ᱜᱟᱱᱚᱜᱼᱟ ᱥᱮ ᱨᱚᱲ ᱦᱮᱣᱟ ᱜᱟᱱᱚᱜᱼᱟ᱾ ᱛᱚ ᱦᱮᱢᱵᱨᱚᱢ ᱜᱚᱢᱠᱮ, ᱟᱢᱟᱜ ᱫᱤᱥᱟᱹ ᱛᱮ ᱪᱮᱫ ᱮᱢ ᱢᱮᱱ ᱮᱫᱟ ᱡᱮ ᱥᱚᱦᱚᱨ ᱵᱟᱡᱟᱨ ᱨᱮ ᱪᱮᱫ ᱞᱮᱠᱟ ᱱᱚᱣᱟ ᱠᱚ ᱫᱩᱨᱤᱵᱽ ᱩᱱᱠᱩ ᱴᱷᱮᱱ ᱤᱢᱯᱚᱨᱴᱮᱱᱥ ᱥᱮ ᱞᱟᱹᱠᱛᱤ ᱠᱚ ᱢᱚᱱᱮᱭᱟ? ᱤᱧᱟᱹᱜ ᱫᱤᱥᱟᱹ ᱛᱮᱫᱚ ᱱᱚᱜᱼᱚᱭ ᱡᱮ ᱟᱛᱳ ᱴᱚᱞᱟ ᱥᱟᱱᱛᱟᱲ ᱟᱨ ᱥᱚᱦᱚᱨ ᱵᱟᱡᱟᱨ ᱥᱟᱱᱛᱟᱲ ᱮᱠᱟᱞ ᱵᱚᱱ ᱵᱷᱮᱜᱟᱨ ᱩᱛᱟᱹᱨ ᱠᱟᱱᱟ, ᱱᱚᱣᱟ ᱫᱚ ᱴᱷᱤᱠ ᱫᱚ ᱵᱟᱝ ᱠᱟᱱᱟ᱾ ᱟᱪᱪᱷᱟ, ᱟᱪᱪᱷᱟ᱾ ᱪᱮᱫᱟᱜ ᱵᱟᱝᱢᱟ ᱟᱛᱳ ᱴᱚᱞᱟ ᱠᱷᱚᱱ ᱜᱮ ᱦᱮᱡ ᱠᱟᱛᱮ ᱜᱮ ᱱᱚᱜᱼᱚᱭ ᱢᱤᱫ ᱵᱤᱛᱟᱹ ᱞᱟᱡ ᱟᱨ ᱥᱩᱛᱩᱜ ᱥᱩᱢᱩᱝ ᱡᱤᱣᱤ, ᱱᱚᱣᱟ ᱞᱟᱹᱜᱤᱫ ᱜᱮ ᱥᱚᱦᱚᱨ ᱵᱟᱡᱟᱨ ᱠᱚᱨᱮ ᱟᱵᱚ ᱜᱤᱨᱟᱹᱵᱟᱥ ᱠᱟᱛᱮ ᱢᱮᱱᱟᱜ ᱵᱚᱱᱟ᱾ ᱟᱪᱪᱷᱟ᱾ ᱟᱨ ᱚᱱᱟ ᱵᱮᱜᱚᱨ ᱦᱚᱸ ᱟᱵᱚ ᱵᱟᱦᱟ ᱨᱮ, ᱥᱚᱦᱨᱟᱭ ᱨᱮ, ᱵᱷᱟᱸᱰᱟᱱ ᱠᱚᱨᱮ, ᱵᱟᱯᱞᱟ ᱠᱚᱨᱮ, ᱱᱚᱣᱟ ᱨᱮᱦᱚᱸ ᱠᱤᱱ ᱟᱵᱚᱨᱮᱱ ᱡᱟᱦᱟᱸᱭ ᱜᱤᱫᱽᱨᱟᱹ ᱯᱤᱫᱽᱨᱟᱹ ᱠᱚ, ᱚᱱᱟ ᱠᱚᱦᱚᱸ ᱟᱵᱚ ᱟᱛᱳ ᱚᱲᱟᱜ ᱠᱚᱨᱮ ᱵᱚᱱ ᱤᱫᱤᱭᱮᱫ ᱠᱚᱣᱟ᱾ ᱥᱮ ᱚᱱᱟ ᱥᱟᱞᱟᱜ ᱵᱚᱱ ᱩᱯᱨᱩᱢ ᱦᱚᱪᱚᱭᱮᱫ ᱠᱚᱣᱟ᱾ ᱟᱨ ᱚᱱᱟ ᱥᱟᱶᱛᱮ ᱱᱤᱛ ᱡᱟᱦᱟᱸ ᱥᱚᱦᱚᱨ ᱵᱟᱡᱟᱨ ᱠᱚᱨᱮ ᱢᱮᱱᱟᱜ ᱵᱚᱱᱟ, ᱦᱮᱸ ᱥᱮ, ᱛᱚ ᱚᱱᱟ ᱨᱮᱦᱚᱸ ᱧᱮᱞ ᱧᱟᱢᱚᱜ ᱠᱟᱱᱟ ᱡᱮ ᱟᱵᱚ ᱟᱛᱳ ᱵᱮᱨᱮᱫ ᱠᱟᱛᱮ ᱢᱟᱹᱡᱷᱤ ᱠᱚᱵᱚᱱ ᱵᱮᱨᱮᱫ ᱠᱟᱜ ᱠᱚᱣᱟ᱾ ᱢᱟᱜᱽ ᱨᱮ, ᱢᱟᱱᱮ, ᱢᱟᱜᱽ ᱥᱤᱢ ᱵᱚᱱ ᱡᱚᱢᱮᱫ ᱠᱚᱣᱟ, ᱵᱟᱦᱟ ᱵᱚᱸᱜᱟ ᱨᱮ ᱵᱟᱦᱟᱜ ᱠᱟᱱᱟ ᱵᱚᱱ᱾ ᱱᱚᱣᱟ ᱦᱚᱸ ᱠᱤᱱᱛᱩ ᱥᱚᱦᱚᱨ ᱨᱮ, ᱢᱟᱱᱮ, ᱥᱚᱦᱚᱨ ᱠᱮᱱᱫᱨᱤᱠ ᱠᱟᱞᱪᱟᱨ ᱫᱚ ᱦᱮᱡ ᱟᱠᱟᱱ ᱜᱮᱭᱟ᱾ ᱦᱮᱸ᱾ ᱟᱫᱚ ᱡᱮᱢᱚᱱ ᱟᱫ ᱤᱫᱤᱭᱮᱫᱟ ᱥᱮ ᱥᱚᱦᱚᱨ ᱵᱟᱡᱟᱨ ᱨᱮᱱ ᱥᱟᱱᱛᱟᱲ ᱠᱚ ᱵᱷᱮᱜᱟᱨ ᱟᱠᱟᱱᱟ ᱠᱚ, ᱱᱚᱣᱟ ᱫᱚ ᱴᱷᱤᱠ ᱫᱚ ᱵᱟᱝ ᱠᱟᱱᱟ᱾ ᱛᱚᱵᱮ ᱱᱚᱜᱼᱚᱭ ᱡᱮ ᱥᱚᱥᱱᱚᱜ ᱡᱩᱜᱽ ᱨᱮ ᱟᱵᱚᱨᱮᱱ ᱜᱤᱫᱽᱨᱟᱹ ᱯᱤᱫᱽᱨᱟᱹ ᱱᱚᱜᱼᱚᱭ ᱡᱮ ᱡᱟᱱᱟᱢ ᱯᱟᱹᱨᱥᱤ ᱛᱮ ᱵᱟᱝ ᱵᱚᱱ ᱨᱚᱲ ᱦᱚᱪᱚᱭᱮᱫ ᱠᱚᱣᱟ, ᱡᱟᱦᱟᱸ ᱫᱟᱫᱟᱭ ᱢᱮᱱ ᱮᱫᱟ, ᱦᱮᱸ ᱥᱮ, ᱱᱚᱣᱟ ᱫᱚ ᱮᱠᱟᱞ ᱵᱟᱹᱲᱤᱡ ᱡᱤᱱᱤᱥ ᱠᱟᱱ ᱜᱮᱭᱟ᱾ ᱯᱳᱭᱞᱳ ᱫᱚ ᱟᱵᱚ ᱟᱵᱚᱣᱟᱜ ᱡᱟᱱᱟᱢ ᱯᱟᱹᱨᱥᱤ, ᱜᱚ ᱯᱟᱹᱨᱥᱤ, ᱚᱱᱟ ᱫᱚ ᱪᱮᱢᱮᱫ ᱦᱚᱪᱚ ᱜᱮ ᱦᱩᱭᱩᱜᱼᱟ᱾ ᱟᱨ ᱪᱮᱢᱮᱫ ᱦᱚᱪᱚ ᱞᱮᱱᱠᱷᱟᱱ ᱜᱮ ᱱᱚᱜᱼᱚᱭ ᱡᱮ ᱢᱤᱫᱴᱮᱱ ᱵᱷᱮᱜᱟᱨ ᱫᱤᱥᱟᱹᱜ ᱠᱟᱱᱟ ᱟᱵᱚ ᱴᱷᱮᱱ, ᱞᱟᱠᱪᱟᱨ ᱥᱮ ᱫᱩᱨᱤᱵᱟᱱ ᱞᱟᱠᱪᱟᱨ ᱠᱚ ᱱᱚᱣᱟ ᱠᱚᱭ ᱟᱸᱜᱚᱪ ᱧᱟᱢ ᱫᱟᱲᱮᱭᱟᱜᱼᱟ ᱥᱮ ᱵᱩᱡᱷᱟᱹᱣ ᱫᱟᱲᱮᱭᱟᱜᱼᱟᱭ᱾ ᱟᱨ ᱩᱱᱤ ᱟᱯᱱᱟᱨ ᱫᱟᱲᱮᱭᱟᱜᱼᱟᱭ ᱡᱮ ᱤᱧᱟᱹᱜ ᱨᱚᱲ ᱢᱮᱱᱟᱜ ᱛᱤᱧᱟ, ᱤᱧᱟᱹᱜ ᱨᱚᱲ ᱥᱟᱶᱛᱮ ᱤᱧᱟᱹᱜ ᱨᱟᱭᱨᱤᱛ ᱟᱹᱨᱤᱪᱟᱹᱞᱤ ᱥᱟᱱᱟᱢᱟᱜ ᱜᱮ ᱢᱮᱱᱟᱜ ᱛᱤᱧᱟ᱾ ᱱᱚᱜᱼᱚ ᱱᱚᱣᱟ ᱢᱤᱫᱴᱮᱱ ᱜᱩᱨᱩᱛᱛᱚ ᱩᱱᱤ ᱟᱴᱠᱟᱨ ᱫᱟᱲᱮᱭᱟᱜᱼᱟ᱾ ᱟᱨ ᱩᱱ ᱨᱮᱜᱮ ᱟᱵᱚ ᱡᱮ ᱟᱛᱳ ᱴᱚᱞᱟ ᱥᱟᱱᱛᱟᱲ ᱥᱮ ᱥᱚᱦᱚᱨ ᱵᱟᱡᱟᱨ ᱥᱟᱱᱛᱟᱲ ᱨᱮᱱᱟᱜ ᱵᱷᱮᱜᱟᱨ ᱫᱚ ᱡᱟᱹᱱᱤᱡ ᱚᱱᱟ ᱫᱚ ᱵᱟᱝ ᱯᱨᱚᱠᱚᱴᱚᱜᱼᱟ ᱢᱮᱱᱛᱮ ᱤᱧ ᱫᱩᱧ ᱢᱚᱱᱮᱭᱟ᱾ ᱟᱨ ᱥᱚᱦᱚᱨ ᱵᱟᱡᱟᱨ ᱨᱮᱦᱚᱸ ᱵᱚᱱ ᱛᱟᱦᱮᱱ ᱠᱟᱱ ᱨᱮᱦᱚᱸ ᱠᱚ, ᱟᱨ ᱫᱤᱥᱟᱹᱜ ᱠᱟᱱᱟ ᱡᱮ ᱱᱚᱜᱼᱚᱭ ᱠᱳᱞᱠᱟᱛᱟ ᱞᱮᱠᱟᱱ ᱡᱟᱭᱜᱟ ᱨᱮᱦᱚᱸ ᱢᱤᱫᱴᱟᱝ ᱢᱟᱜ ᱢᱚᱬᱮ ᱢᱤᱫᱴᱟᱝ ᱦᱩᱭᱩᱜ ᱠᱟᱱᱟ ᱢᱮᱱᱛᱮ ᱱᱚᱣᱟ ᱜᱮ ᱥᱚᱦᱚᱨ ᱵᱟᱡᱟᱨ ᱨᱮᱱ ᱦᱚᱲ ᱦᱚᱯᱚᱱ ᱦᱚᱸᱠᱚ ᱟᱸᱜᱚᱪ ᱫᱟᱲᱮᱭᱟᱵᱚᱱ ᱠᱟᱱᱟ ᱡᱮ ᱱᱚᱣᱟ ᱦᱚᱸ ᱟᱞᱮᱭᱟᱜ ᱥᱟᱱᱛᱟᱲ ᱞᱟᱠᱪᱟᱨ ᱱᱮᱢᱟᱪᱟᱨ ᱨᱮ ᱢᱤᱫᱴᱟᱝ ᱢᱮᱱᱟᱜ ᱛᱟᱞᱮᱭᱟ᱾ ᱛᱚ ᱱᱩᱠᱩ ᱠᱚᱴᱷᱮᱱ ᱱᱚᱣᱟ ᱜᱩᱨᱩᱛᱛᱚ ᱫᱚᱦᱚ ᱨᱮᱱᱟᱜ ᱯᱟᱱᱛᱷᱟ ᱠᱚᱫᱚ ᱪᱮᱫ? ᱤᱧ ᱞᱮᱠᱟᱛᱤᱧ ᱢᱚᱱᱮᱭᱟ, ᱵᱟᱨᱭᱟ ᱯᱮᱭᱟ ᱢᱮᱱᱟᱜᱼᱟ, ᱢᱮᱱᱠᱷᱟᱱ ᱯᱳᱭᱞᱳ ᱫᱚ ᱡᱟᱦᱟᱱᱟᱜ ᱟᱭᱳ ᱟᱲᱟᱝ ᱛᱮ ᱡᱟᱦᱟᱸᱧ ᱢᱮᱱᱮᱫ ᱛᱟᱦᱮᱸᱫ, ᱟᱭᱳ ᱟᱲᱟᱝ ᱥᱮ ᱡᱟᱱᱟᱢ ᱯᱟᱹᱨᱥᱤ ᱛᱮ ᱩᱱᱠᱩ ᱫᱚ ᱨᱚᱲ ᱪᱮᱢᱮᱫ ᱟᱠᱚ ᱦᱩᱭᱩᱜᱼᱟ᱾ ᱱᱚᱣᱟ ᱢᱤᱫᱴᱮᱱ ᱯᱟᱱᱛᱷᱟ ᱦᱩᱭ ᱫᱟᱲᱮᱭᱟᱜᱼᱟ, ᱛᱟᱦᱚᱞᱮ ᱩᱱᱠᱩ ᱟᱯᱱᱟᱨ ᱫᱟᱲᱮᱭᱟᱜᱼᱟ᱾ ᱟᱨ ᱚᱱᱟ ᱥᱟᱶᱛᱮ ᱡᱟᱦᱟᱸ ᱢᱮᱱᱮᱫ ᱛᱟᱦᱮᱸᱫ, ᱟᱵᱚᱣᱟᱜ ᱡᱟᱦᱟᱸ ᱨᱟᱭᱨᱤᱛ ᱟᱹᱨᱤᱪᱟᱹᱞᱤ ᱠᱚ ᱢᱮᱱᱟᱜᱼᱟ, ᱵᱟᱯᱞᱟ, ᱵᱷᱟᱸᱰᱟᱱ, ᱥᱮ ᱪᱷᱟᱹᱴᱭᱟᱹᱨ, ᱢᱟᱜ ᱢᱚᱬᱮ, ᱱᱚᱜᱼᱚᱭ ᱡᱮ ᱟᱵᱚᱣᱟᱜ ᱠᱟᱹᱢᱤ ᱠᱟᱹᱥᱱᱤ ᱠᱚ ᱢᱮᱱᱟᱜᱼᱟ, ᱚᱱᱟ ᱠᱚ ᱥᱟᱞᱟᱜ ᱱᱩᱠᱩ ᱩᱯᱨᱩᱢ ᱦᱚᱪᱚ ᱠᱚ ᱦᱩᱭᱩᱜᱼᱟ᱾ ᱟᱪᱪᱷᱟ᱾ ᱛᱟᱦᱚᱞᱮ ᱠᱷᱟᱱ ᱜᱮ ᱱᱚᱣᱟ ᱠᱤᱥᱠᱩ ᱜᱚᱢᱠᱮ, ᱟᱢᱟᱜ ᱩᱭᱦᱟᱹᱨ ᱫᱤᱥᱟᱹ ᱛᱮ? ᱟᱵᱚᱣᱟᱜ ᱡᱟᱦᱟᱸ ᱢᱟᱨᱮ ᱠᱚᱵᱚᱱ ᱠᱟᱹᱢᱤ ᱠᱟᱱᱟ, ᱡᱟᱦᱟᱸ ᱜᱮ ᱦᱩᱭᱩᱜ, ᱥᱮ ᱟᱵᱚᱣᱟᱜ ᱥᱮᱨᱣᱟ ᱨᱮᱱᱟᱜ ᱦᱩᱭᱩᱜ, ᱟᱵᱚᱣᱟᱜ ᱵᱚᱸᱜᱟ ᱵᱩᱨᱩ ᱨᱮᱱᱟᱜ ᱦᱩᱭᱩᱜ, ᱡᱟᱦᱟᱸ ᱨᱮᱱᱟᱜ ᱜᱮ, ᱱᱚᱣᱟ ᱠᱟᱹᱢᱤ ᱨᱮ ᱱᱩᱠᱩ ᱟᱬᱜᱚ ᱠᱚ ᱦᱩᱭᱩᱜᱼᱟ᱾ ᱠᱷᱟᱹᱞᱤ ᱧᱮᱞ ᱯᱮ ᱞᱮᱠᱷᱟᱱ ᱫᱚ ᱵᱟᱝ ᱜᱟᱱᱚᱜᱼᱟ᱾ ᱟᱪᱪᱷᱟ᱾ ᱟᱨ ᱡᱩᱫᱤ ᱦᱟᱛᱮ ᱠᱚᱞᱚᱢᱮ ᱡᱟᱦᱟᱸ ᱥᱮᱬᱟ, ᱚᱱᱟ ᱠᱷᱟᱱ ᱜᱮ ᱩᱱᱠᱩ ᱴᱷᱮᱱ ᱚᱱᱟ ᱫᱚ ᱵᱷᱮᱫᱟᱣ ᱩᱛᱟᱹᱨᱚᱜᱼᱟ᱾ ᱟᱞᱮᱭᱟᱜ ᱫᱚ ᱱᱚᱝᱠᱟ ᱠᱟᱱᱟ, ᱱᱚᱝᱠᱟ ᱪᱷᱟᱲᱟ ᱦᱟᱯᱮᱱ ᱫᱤᱱ ᱨᱮ ᱟᱞᱮ ᱢᱟᱱᱮ ᱵᱟᱞᱮ ᱫᱚᱦᱚ ᱫᱟᱲᱮᱭᱟᱜᱼᱟ, ᱟᱞᱮᱭᱟᱜ ᱡᱤᱱᱤᱥ ᱠᱟᱱᱟ, ᱟᱞᱮ ᱵᱩᱡᱽ ᱢᱟᱭ᱾ ᱡᱩᱣᱟᱹᱱ ᱠᱚ ᱟᱠᱷᱲᱟ ᱨᱮ ᱟᱹᱜᱩ ᱥᱮᱴᱮᱨ ᱦᱚᱪᱚ ᱠᱚ ᱦᱩᱭᱩᱜᱼᱟ ᱥᱮ ᱩᱱᱠᱩ ᱟᱸᱜᱚᱪ ᱦᱚᱪᱚ ᱟᱹᱜᱩ ᱠᱚ ᱦᱩᱭᱩᱜᱼᱟ, ᱵᱟᱫᱽᱫᱷᱚᱛᱟᱢᱩᱞᱚᱠ ᱡᱟᱦᱟᱸ ᱠᱚ ᱢᱮᱛᱟᱜ ᱠᱟᱱᱟ᱾ ᱦᱮᱸ, ᱚᱱᱟ ᱟᱹᱜᱩ ᱫᱟᱲᱮᱭᱟᱠᱚ ᱠᱷᱟᱱ ᱛᱚᱵᱮᱱᱟ ᱩᱱᱠᱩ ᱠᱚ ᱥᱮᱬᱟᱭᱟ ᱱᱚᱣᱟ ᱠᱚ ᱡᱤᱱᱤᱥ᱾ ᱦᱮᱸ, ᱤᱧᱟᱹᱜ ᱫᱤᱥᱟᱹ ᱛᱮᱫᱚᱭ ᱢᱮᱱᱟ, ᱱᱚᱜᱼᱚᱭ ᱡᱮ ᱥᱚᱦᱚᱨ ᱵᱟᱡᱟᱨ ᱨᱮᱱ ᱥᱟᱱᱛᱟᱲ ᱵᱚᱱ ᱢᱮᱱᱟᱜ ᱵᱚᱱᱟ, ᱟᱨ ᱩᱱᱠᱩ ᱨᱮᱱ ᱜᱤᱫᱽᱨᱟᱹ ᱯᱤᱫᱽᱨᱟᱹ ᱠᱚ ᱞᱟᱹᱜᱤᱫ ᱥᱮ ᱟᱵᱚ ᱠᱚ ᱡᱟᱦᱟᱸᱭ ᱠᱚ ᱟᱵᱚ ᱜᱤᱨᱟᱹᱵᱟᱹᱥᱤ ᱠᱟᱛᱮᱫ ᱢᱮᱱᱟᱜ ᱵᱚᱱᱟ, ᱢᱟᱱᱮ, ᱟᱫᱚ ᱩᱱᱠᱩ ᱴᱷᱮᱱ ᱫᱚ ᱱᱚᱣᱟ ᱜᱮ ᱤᱧᱟᱹᱜ ᱫᱤᱥᱟᱹ ᱛᱮᱧ ᱢᱮᱱᱟ ᱡᱮ ᱪᱮᱫ ᱞᱮᱠᱟ ᱡᱟᱱᱟᱢ ᱯᱟᱹᱨᱥᱤ ᱢᱟ ᱢᱮᱱᱟᱜ ᱜᱮ, ᱚᱱᱟ ᱥᱟᱶᱛᱮ ᱟᱵᱚᱣᱟᱜ ᱞᱟᱠᱪᱟᱨ ᱨᱮᱱᱟᱜ ᱡᱟᱦᱟᱸ ᱱᱤᱛᱚᱜ ᱡᱟᱦᱟᱸ ᱢᱳᱵᱟᱭᱤᱞ ᱨᱮᱱᱟᱜ ᱡᱩᱜᱽ, ᱠᱟᱨᱴᱩᱱ ᱨᱮᱱᱟᱜ ᱡᱩᱜᱽ, ᱛᱚ ᱱᱚᱜᱼᱚ ᱱᱚᱣᱟ ᱨᱮ ᱦᱩᱰᱤᱧ ᱦᱩᱰᱤᱧ ᱡᱟᱦᱟᱸ ᱢᱟᱨᱮᱱ ᱫᱩᱨᱤᱵᱽ ᱠᱚ ᱢᱮᱱᱟᱜᱼᱟ, ᱡᱟᱦᱟᱸ ᱥᱮᱨᱣᱟ ᱨᱮᱱᱟᱜ ᱢᱮᱱᱟᱜᱼᱟ, ᱞᱟᱠᱪᱟᱨ ᱨᱮᱱᱟᱜ ᱢᱮᱱᱟᱜᱼᱟ, ᱱᱚᱣᱟ ᱡᱮ ᱦᱩᱰᱤᱧ ᱦᱩᱰᱤᱧ 5 ᱢᱤᱱᱤᱴ ᱥᱮ 10 ᱢᱤᱱᱤᱴ ᱠᱟᱛᱮ ᱡᱩᱫᱤ ᱢᱤᱫᱴᱮᱱ ᱤᱭᱩᱴᱤᱭᱩᱵᱽ ᱛᱟᱞᱟᱛᱮ ᱡᱩᱫᱤ ᱟᱵᱚ ᱵᱚᱱ ᱥᱚᱫᱚᱨ ᱫᱟᱲᱮᱭᱟᱜᱼᱟ, ᱛᱟᱦᱚᱞᱮ ᱚᱱᱟ ᱦᱚᱸ ᱟᱵᱚᱨᱮᱱ ᱜᱤᱫᱽᱨᱟᱹ ᱠᱚ ᱟᱹᱰᱤ ᱞᱚᱜᱚᱱ ᱠᱚ ᱮᱴᱨᱟᱠᱴᱚᱜ ᱠᱟᱱᱟ᱾ ᱟᱪᱪᱷᱟ᱾ ᱛᱚ ᱚᱱᱟᱛᱮ ᱩᱱᱤ ᱨᱟᱹᱥᱠᱟᱹᱧ ᱵᱩᱡᱽ ᱫᱟᱲᱮᱭᱟᱜᱼᱟ ᱡᱮ ᱱᱚᱣᱟ ᱫᱚ ᱟᱞᱮ ᱥᱟᱱᱛᱟᱲᱟᱜ ᱠᱟᱱ ᱛᱟᱞᱮᱭᱟ᱾ ᱦᱮᱸ᱾ ᱚᱱᱟ ᱟᱭᱟᱜ ᱦᱟᱢᱟᱞ ᱛᱮᱫ ᱟᱨᱦᱚᱸ ᱨᱟᱹᱥᱠᱟᱹᱭ ᱵᱩᱡᱟ, ᱟᱨ ᱨᱟᱹᱥᱠᱟᱹᱭ ᱵᱩᱡᱽ ᱞᱮᱠᱷᱟᱱ ᱜᱮ ᱩᱱᱤ ᱫᱚᱦᱚ ᱫᱟᱲᱮᱭᱟᱜᱼᱟᱭ᱾ ᱱᱚᱝᱠᱟ ᱞᱮᱠᱟᱛᱮ ᱵᱩᱡᱷᱟᱹᱣ ᱫᱟᱲᱮᱭᱟᱜᱼᱟ, ᱟᱸᱜᱚᱪ ᱫᱟᱲᱮᱭᱟᱜᱼᱟ ᱡᱮ ᱱᱚᱣᱟ ᱫᱚ ᱟᱞᱮ ᱥᱟᱱᱛᱟᱲᱟᱜ ᱠᱟᱱᱟ᱾ ᱢᱟᱱᱮ ᱩᱱᱤ ᱱᱚᱜᱼᱚᱭ ᱡᱮ ᱢᱮᱱᱮᱫ ᱛᱟᱦᱮᱸᱫ ᱡᱮ ᱩᱯᱨᱩᱢ ᱮᱢᱚᱜ ᱛᱮ ᱞᱟᱡᱟᱣ ᱠᱚ ᱵᱩᱡᱷᱟᱹᱣ ᱮᱫᱟ, ᱩᱱ ᱥᱚᱢᱚᱭ ᱫᱚ ᱢᱚᱱᱮ ᱦᱚᱸ ᱵᱟᱝ, ᱱᱚᱣᱟ ᱫᱚ ᱤᱧᱟᱹᱜ ᱠᱟᱱᱟ᱾ ᱢᱟᱱᱮ ᱟᱞᱮᱭᱟᱜ ᱠᱟᱱᱟ, ᱦᱮᱸ᱾ ᱤᱧᱟᱹᱜ ᱩᱯᱨᱩᱢ ᱠᱟᱱᱟ, ᱱᱚᱣᱟ ᱫᱚ ᱟᱫᱚ ᱥᱚᱫᱚᱨ ᱛᱮᱫᱚ ᱞᱟᱡᱟᱣ ᱫᱚ ᱵᱟᱭ ᱵᱩᱡᱷᱟᱹᱣᱟ, ᱚᱱᱟ ᱫᱚ ᱜᱚᱨᱚᱵᱽ ᱜᱮᱭ ᱵᱩᱡᱷᱟᱹᱣᱟ᱾ ᱜᱚᱨᱚᱵᱮ ᱟᱹᱭᱠᱟᱹᱣᱟ᱾ ᱟᱹᱰᱤ ᱫᱟᱢᱟᱱ ᱯᱟᱱᱛᱷᱟ ᱠᱚᱢ ᱞᱟᱹᱭ ᱠᱮᱫ ᱛᱟᱵᱚᱱᱟ᱾ ᱛᱚ ᱦᱚᱲ ᱦᱚᱯᱚᱱᱟᱜ ᱜᱚᱱᱚᱝᱟᱱ ᱢᱟᱨᱮᱱ ᱫᱩᱨᱤᱵᱽ ᱠᱚ ᱨᱟᱠᱷᱟ ᱫᱚᱦᱚ ᱵᱟᱠᱷᱨᱟᱛᱮ ᱠᱤᱥᱠᱩ ᱜᱚᱢᱠᱮ, ᱟᱢᱟᱜ ᱦᱩᱫᱤᱥ ᱚᱠᱟ ᱞᱮᱠᱟ? ᱜᱚᱱᱚᱝᱟᱱ ᱢᱟᱨᱮ ᱡᱤᱱᱤᱥ ᱠᱚ ᱨᱟᱠᱷᱟ ᱫᱚᱦᱚ, ᱟᱫᱚ ᱮᱱᱟᱝ ᱨᱮᱜᱮ ᱢᱚᱱᱮ ᱦᱚᱭ ᱠᱟᱹᱴᱤᱡ ᱤᱧ ᱞᱟᱹᱭ ᱠᱟᱣᱫᱟᱹᱧ, ᱱᱚᱣᱟ ᱠᱚᱫᱚ ᱠᱟᱹᱢᱤ ᱛᱟᱞᱟᱛᱮ ᱪᱷᱟᱲᱟ ᱱᱚᱣᱟ ᱠᱚ ᱫᱚᱦᱚ ᱫᱚ ᱢᱩᱥᱠᱤᱞ ᱜᱮᱭᱟ᱾ ᱦᱮᱸ, ᱦᱮᱢᱵᱨᱚᱢ ᱜᱚᱢᱠᱮ, ᱟᱢᱟᱜ ᱦᱩᱫᱤᱥ ᱫᱚ ᱚᱠᱟ ᱞᱮᱠᱟ? ᱤᱧᱟᱹᱜ ᱦᱩᱫᱤᱥ ᱫᱚ ᱪᱮᱫ ᱞᱮᱠᱟ, ᱦᱚᱲ ᱦᱚᱯᱚᱱᱟᱜ ᱜᱚᱱᱚᱝᱟᱱ ᱫᱩᱨᱤᱵᱽ ᱠᱚ ᱫᱮᱵᱚᱱ ᱡᱚᱛᱚᱱ ᱦᱟᱨᱟᱭ, ᱚᱱᱟ ᱨᱮᱜᱮ ᱡᱟᱹᱛᱤ, ᱥᱟᱶᱛᱟ, ᱫᱷᱚᱨᱚᱢ, ᱞᱟᱠᱪᱟᱨ ᱟᱨ ᱞᱟᱦᱟᱱᱛᱤ ᱨᱮᱱᱟᱜ ᱩᱯᱨᱩᱢ, ᱱᱚᱣᱟ ᱜᱮ᱾ ᱦᱚᱲ ᱦᱚᱯᱚᱱᱟᱜ ᱜᱚᱱᱚᱝᱟᱱ ᱢᱟᱨᱮᱱ ᱫᱩᱨᱤᱵᱽ ᱨᱟᱠᱷᱟ ᱫᱚᱦᱚ ᱵᱟᱵᱚᱫ ᱛᱮ ᱜᱟᱞᱢᱟᱨᱟᱣ ᱞᱟᱹᱜᱤᱫ ᱛᱮᱦᱮᱧ ᱥᱟᱱᱛᱟᱲᱤ ᱟᱠᱷᱲᱟ ᱨᱮᱠᱤᱱ ᱥᱮᱴᱮᱨ ᱞᱮᱱᱟ ᱢᱤᱫ ᱢᱟᱪᱮᱫ ᱯᱟᱸᱪᱩ ᱜᱳᱯᱟᱞ ᱦᱮᱢᱵᱨᱚᱢ ᱜᱚᱢᱠᱮ ᱟᱨ ᱢᱤᱫ ᱫᱚ ᱚᱱᱚᱞᱤᱭᱟᱹ ᱡᱚᱢᱟᱫᱟᱨ ᱠᱤᱥᱠᱩ᱾ ᱛᱚ ᱱᱚᱣᱟ ᱜᱟᱞᱢᱟᱨᱟᱣ ᱨᱮ ᱟᱹᱰᱤ ᱫᱟᱢᱟᱱᱟᱜ ᱠᱟᱛᱷᱟ ᱠᱚ ᱵᱤᱱ ᱥᱚᱫᱚᱨ ᱠᱮᱫ ᱛᱟᱵᱚᱱᱟ᱾ ᱚᱱᱟ ᱠᱷᱟᱹᱛᱤᱨ ᱛᱮ ᱟᱞᱮ ᱥᱟᱱᱛᱟᱲᱤ ᱟᱠᱷᱲᱟ ᱯᱟᱦᱴᱟ ᱠᱷᱚᱱ ᱥᱟᱨᱦᱟᱣ ᱥᱟᱶᱛᱮ ᱢᱟ ᱡᱚᱦᱟᱨ ᱞᱮ ᱟᱬᱛᱤᱭᱟᱫ ᱵᱤᱱᱟ᱾ ᱡᱚᱦᱟᱨ ᱜᱮ᱾ ᱡᱚᱦᱟᱨ ᱜᱮ᱾ ᱟᱸᱡᱚᱢ ᱠᱮᱫ ᱛᱟᱵᱚᱱᱟᱯᱮ ᱦᱚᱲ ᱦᱚᱯᱚᱱᱟᱜ ᱜᱚᱱᱚᱝᱟᱱ ᱢᱟᱨᱮ ᱫᱩᱨᱤᱵᱽ ᱠᱚ ᱨᱟᱠᱷᱟ ᱫᱚᱦᱚ, ᱱᱚᱣᱟ ᱥᱟᱛᱟᱢ ᱵᱟᱵᱚᱫ ᱛᱮ ᱜᱟᱞᱢᱟᱨᱟᱣ ᱨᱮᱭᱟᱜ ᱫᱚᱥᱟᱨ ᱢᱮᱱᱮᱠ ᱢᱩᱪᱟᱹᱫ ᱦᱟᱹᱴᱤᱧ᱾ ᱱᱚᱣᱟ ᱜᱟᱞᱢᱟᱨᱟᱣ ᱨᱮ ᱥᱮᱞᱮᱫ ᱠᱤᱱ ᱛᱟᱦᱮᱸ ᱠᱟᱱᱟ ᱡᱚᱢᱟᱫᱟᱨ ᱠᱤᱥᱠᱩ ᱟᱨ ᱯᱟᱸᱪᱩ ᱜᱳᱯᱟᱞ ᱦᱮᱢᱵᱨᱚᱢ᱾ ᱜᱟᱞᱢᱟᱨᱟᱣ ᱪᱟᱪᱟᱞᱟᱣ ᱨᱮᱫᱚ ᱛᱟᱦᱮᱸ ᱠᱟᱱᱟᱭ ᱪᱚᱱᱫᱨᱚ ᱢᱳᱦᱚᱱ ᱢᱟᱱᱰᱤ᱾ ᱛᱮᱦᱮᱧᱟᱜ ᱥᱟᱱᱛᱟᱲᱤ ᱟᱠᱷᱲᱟ ᱢᱩᱪᱟᱹᱫ ᱢᱟᱲᱟᱝ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ 2 ᱴᱟᱲᱟᱝ 30 ᱴᱤᱲᱤᱡ ᱚᱠᱛᱚ ᱨᱮᱯᱮ ᱟᱸᱡᱚᱢᱟ ᱜᱟᱭᱟᱱ ᱨᱩᱥᱤᱠᱟ ᱥᱩᱥᱤᱞᱟ ᱴᱩᱰᱩ ᱥᱟᱶ ᱠᱩᱯᱩᱞᱤ ᱨᱚᱯᱚᱲ, ᱠᱩᱠᱞᱤ ᱨᱮᱫᱚ ᱯᱚᱨᱤᱢᱚᱞ ᱦᱮᱢᱵᱨᱚᱢ᱾ ᱟᱨ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱮᱨᱮᱧ, ᱞᱚᱠᱠᱷᱤᱨᱟᱢ ᱢᱩᱨᱢᱩᱣᱟᱜ ᱥᱮᱨᱮᱧ, ᱢᱚᱫᱚᱱ ᱢᱟᱱᱰᱤ ᱟᱨ ᱥᱟᱶᱛᱮᱱ ᱠᱚᱣᱟᱜ ᱥᱮᱨᱮᱧ᱾ ᱥᱮᱨᱮᱧ ᱵᱮᱜᱚᱨ ᱟᱨ ᱯᱮ ᱟᱸᱡᱚᱢᱟ ᱡᱩᱣᱟᱹᱱ ᱠᱚᱣᱟᱜ ᱟᱠᱷᱲᱟ ᱱᱚᱣᱟ ᱦᱤᱸᱥ ᱨᱮ ᱟᱯᱱᱟᱨ ᱛᱮ ᱚᱞ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ ᱯᱷᱩᱞᱢᱚᱱᱤ ᱥᱚᱨᱮᱱ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾